ᱵᱟᱯᱞᱟ ᱛᱟᱦᱮᱸ ᱜᱚᱫ ᱟᱠᱟᱱᱟ᱾ ᱢᱮᱱᱠᱷᱟᱱ ᱪᱟᱨᱟᱣ ᱟᱭᱳ ᱦᱩᱭ ᱠᱟᱛᱮ ᱛᱚᱣᱟ ᱵᱚᱫᱚᱞ ᱛᱮ ᱵᱤᱥ ᱮᱢᱟᱭ ᱠᱟᱱᱟ ᱵᱤᱱ᱾ ᱨᱤᱢᱤᱞ ᱞᱮᱠᱟ ᱡᱟᱦᱟᱱᱟᱜ ᱠᱷᱚᱡᱚᱜᱼᱟ, ᱚᱱᱟ ᱜᱮ ᱮᱢᱟᱭᱟ᱾ ᱚᱱᱟ ᱢᱮᱱᱛᱮ ᱵᱚᱛᱚᱞ ᱵᱚᱛᱚᱞ ᱯᱟᱹᱣᱨᱟᱹᱢ ᱟᱹᱜᱩᱭᱟ? ᱟᱨ ᱱᱚᱝᱠᱟ ᱫᱚ ᱦᱚᱲᱢᱚ ᱛᱟᱭ ᱱᱟᱯᱟᱭ ᱛᱟᱦᱮᱱᱟ ᱛᱚ? ᱟᱢ ᱡᱟᱦᱟᱸ ᱛᱤᱱᱟᱹᱜ ᱮᱢ ᱩᱭᱦᱟᱹᱨᱮᱭᱟ, ᱚᱱᱟ ᱠᱷᱚᱱ ᱵᱤᱥᱛᱤ ᱫᱚ ᱤᱧᱤᱧ ᱩᱭᱦᱟᱹᱨᱮᱭᱟ ᱤᱧ᱾ ᱨᱤᱢᱤᱞ ᱵᱤᱱᱟ ᱵᱟᱯᱞᱟ ᱵᱷᱟᱸᱜᱚᱲ ᱮᱱ ᱛᱟᱭᱚᱢ ᱟᱹᱰᱤ ᱠᱚᱥᱴᱚ ᱧᱟᱢ ᱟᱠᱟᱫ᱾ ᱯᱟᱪᱮ ᱛᱟᱭᱚᱢ ᱵᱤᱫᱟᱹᱞ ᱪᱮᱫ ᱠᱚ ᱪᱤᱠᱟᱹᱭᱟ ᱢᱟ, ᱚᱱᱟᱛᱮ ᱤᱧ ᱟᱡᱟᱜ ᱠᱟᱛᱷᱟ ᱟᱸᱡᱚᱢ ᱛᱮᱜᱮ ᱦᱩᱭᱟᱹᱧ ᱠᱟᱱᱟ᱾ ᱮᱭᱟ, ᱵᱩᱲᱦᱤ ᱱᱚᱝᱠᱟᱭᱮᱱᱟ ᱭᱟ᱾ ᱮᱭ, ᱡᱚᱛᱚᱣᱟᱜ ᱪᱟᱵᱟᱭᱮᱱᱟ, ᱮᱭ, ᱡᱚᱛᱚᱣᱟᱜ ᱪᱟᱵᱟᱭᱮᱱᱟ᱾ ᱮᱭᱟ, ᱵᱩᱲᱦᱤ ᱱᱚᱝᱠᱟᱭᱮᱱᱟ ᱭᱟ᱾ ᱚᱠᱚᱭ ᱠᱚ ᱛᱚᱵᱮ ᱦᱤᱡᱩᱜ ᱠᱟᱱᱟ? ᱚᱲᱟᱜ ᱨᱮᱱᱟᱜ ᱢᱟ ᱢᱤᱫᱴᱟᱝ ᱜᱟᱱ ᱪᱮᱫ ᱦᱚᱸ ᱵᱟᱭ ᱠᱮᱴᱚᱭᱟ᱾ ᱟᱞᱮ ᱢᱮᱱᱟᱜ ᱠᱷᱟᱹᱞᱤ ᱪᱚᱯ ᱵᱩᱥᱩᱵ᱾ ᱪᱮᱫ ᱭᱟ ᱦᱩᱭᱩᱜ ᱠᱟᱱᱟ? ᱦᱟᱯᱮ, ᱦᱟᱯᱮ ᱜᱮ, ᱦᱟᱯᱮ ᱱᱟᱥᱮᱱᱟᱜ ᱪᱟᱯᱩ ᱪᱟᱯᱩ ᱛᱮ ᱥᱟᱦᱮᱵ ᱵᱚᱞᱚ ᱦᱚᱪᱚᱧ᱾ ᱚᱱᱟ ᱛᱟᱭᱚᱢ ᱡᱚᱛᱚ ᱠᱟᱛᱷᱟᱧ ᱞᱟᱹᱭᱟ᱾ ᱦᱮᱸ, ᱪᱮᱫ ᱪᱤᱠᱟᱹ ᱠᱟᱱᱟ ᱞᱟᱹᱭ ᱢᱮ? ᱮ ᱢᱟ, ᱟᱢ ᱞᱟᱹᱭ ᱢᱮ, ᱛᱟᱭᱚᱢ ᱛᱮ ᱥᱟᱦᱮᱵ ᱫᱚ᱾ ᱚᱱᱟ ᱵᱟᱨᱤᱯᱟᱫᱟ ᱵᱟᱡᱟᱨ ᱥᱮᱫ ᱤᱧ ᱪᱟᱞᱟᱜ᱾ ᱚᱱᱟ ᱵᱟᱨᱤᱯᱟᱫᱟ ᱵᱚᱥ ᱥᱴᱮᱱᱰ ᱨᱮ ᱵᱟᱨ ᱦᱚᱲᱤᱧ ᱧᱮᱞ ᱦᱚᱴᱚ ᱟᱠᱟᱫ ᱠᱤᱱᱟ᱾ ᱵᱟᱨ ᱦᱚᱲ? ᱩᱱᱠᱤᱱ ᱫᱚ ᱡᱟᱦᱟᱸᱭ ᱫᱚ ᱜᱮ ᱵᱟᱝ ᱠᱟᱱᱟ᱾ ᱟᱵᱚ ᱨᱤᱢᱤᱞ ᱵᱷᱚᱴᱟ ᱥᱟᱶ ᱫᱚᱦᱲᱟ ᱡᱷᱟᱨᱱᱟ ᱧᱟᱯᱟᱢ ᱨᱩᱣᱟᱹᱲ ᱟᱠᱟᱱᱟ᱾ ᱪᱮᱫ ᱪᱤᱠᱟᱹᱭᱮᱱᱟ? ᱨᱤᱢᱤᱞ ᱵᱮᱴᱟ ᱥᱟᱶ ᱡᱷᱟᱨᱱᱟ ᱫᱚᱦᱲᱟ ᱧᱟᱯᱟᱢ ᱨᱩᱣᱟᱹᱲ ᱟᱠᱟᱱᱟ? ᱦᱳᱭ᱾ ᱟᱨ ᱤᱧᱟᱜ ᱢᱮᱫ ᱛᱮ ᱧᱮᱞ ᱠᱟᱛᱮ ᱩᱱᱠᱤᱱ ᱫᱚ ᱨᱤᱢᱤᱞ ᱟᱨ ᱡᱷᱟᱨᱱᱟ ᱩᱛᱟᱹᱨ ᱠᱟᱱ ᱜᱮᱭᱟ ᱠᱤᱱ᱾ ᱤᱧᱟᱜ ᱢᱚᱱᱮ ᱢᱮᱱᱮᱫᱼᱟ ᱡᱮ ᱱᱤᱭᱟᱹ ᱫᱷᱟᱣ ᱡᱚᱠᱷᱚᱱ ᱨᱤᱢᱤᱞ ᱵᱷᱚᱴᱟ ᱥᱟᱞᱟᱜ ᱡᱷᱟᱨᱱᱟ ᱧᱟᱯᱟᱢ ᱟᱠᱟᱱᱟ ᱢᱮᱱᱠᱚ, ᱛᱚ ᱵᱟᱝ ᱫᱮᱨᱤ ᱦᱚᱸ ᱱᱤᱭᱟᱹ ᱫᱷᱟᱣ ᱫᱚ ᱟᱵᱚ ᱚᱲᱟᱜ ᱛᱮ ᱟᱹᱜᱩ ᱩᱛᱟᱹᱨ ᱜᱮᱭᱟᱭ᱾ ᱵᱟᱝ! ᱱᱚᱣᱟ ᱫᱚ ᱛᱤᱥ ᱦᱚᱸ ᱵᱟᱭ ᱦᱩᱭ ᱫᱟᱲᱮᱭᱟᱜᱼᱟ᱾ ᱤᱧ ᱵᱟᱧᱪᱟᱣ ᱛᱟᱦᱮᱸ ᱵᱷᱳᱨ ᱡᱷᱟᱨᱱᱟ ᱫᱚ ᱱᱚᱣᱟ ᱰᱤᱵᱟᱹ ᱠᱩᱢᱤ ᱢᱮᱱᱛᱮ ᱛᱤᱥ ᱦᱚᱸ ᱵᱟᱭ ᱧᱟᱢ ᱫᱟᱲᱮᱭᱟᱜᱼᱟ᱾ ᱨᱤᱢᱤᱞ ᱵᱮᱴᱟ ᱡᱷᱟᱨᱱᱟ ᱥᱟᱶ ᱧᱟᱯᱟᱢ ᱠᱟᱛᱮ ᱱᱚᱣᱟ ᱚᱲᱟᱜ ᱛᱮ ᱟᱹᱜᱩᱭ ᱞᱟᱦᱟ ᱨᱮᱜᱮ ᱤᱧ ᱴᱷᱮᱱ ᱛᱮ ᱥᱮᱱ ᱠᱟᱛᱮ ᱟᱛᱨᱟ ᱦᱚᱨᱮ ᱫᱚᱦᱲᱟ ᱠᱤᱱ ᱛᱚᱯᱟ ᱨᱩᱣᱟᱹᱲ ᱠᱟᱜ ᱠᱤᱱ ᱟᱨ ᱥᱤᱵᱤᱞ ᱥᱟᱞᱟᱜ ᱛᱚᱯᱟ ᱜᱤᱰᱤ᱾ ᱤᱭᱟᱹ ᱛᱷᱤᱨᱚᱜ ᱢᱮ᱾ ᱦᱟᱹᱱᱤ ᱠᱚᱭᱚᱜ ᱢᱮ, ᱦᱟᱱᱮ ᱠᱩᱞᱦᱤ ᱫᱩᱣᱟᱹᱨ ᱪᱮᱫ ᱞᱮᱠᱟ ᱦᱟᱹᱛᱤ ᱦᱚᱯᱚᱱ ᱞᱮᱠᱟ ᱥᱩᱛᱩᱜ ᱟᱹᱜᱩᱣᱟᱫ ᱢᱮᱭᱟ᱾ ᱤᱭᱟᱹ ᱛᱷᱤᱨᱚᱜ ᱢᱮ, ᱛᱷᱤᱨᱚᱜ ᱢᱮ, ᱱᱩᱠᱤᱱ ᱠᱤᱱ ᱥᱮᱴᱮᱨ ᱮᱱᱟ᱾ ᱚᱱᱟ ᱠᱷᱟᱹᱛᱤᱨ ᱵᱤᱱ ᱱᱚᱣᱟ ᱟᱞᱮ ᱫᱩᱣᱟᱹᱨ ᱢᱮᱱᱠᱷᱟᱱ ᱭᱳ, ᱱᱩᱭ ᱤᱧᱤᱡ ᱡᱷᱟᱱᱟ ᱥᱟᱶ ᱢᱟ ᱤᱧᱟᱹᱜ ᱵᱟᱯᱞᱟ ᱴᱷᱟᱹᱣᱠᱟᱹ ᱞᱮᱱᱟ᱾ ᱵᱟᱯᱞᱟ ᱥᱮ ᱴᱷᱟᱹᱣᱠᱟᱹ ᱞᱮᱱᱟ, ᱢᱮᱱᱠᱷᱟᱱ ᱵᱟᱯᱞᱟ ᱫᱚ ᱵᱟᱭ ᱦᱩᱭ ᱟᱠᱟᱱᱟ᱾ ᱭᱳ᱾ ᱱᱚᱣᱟ ᱫᱩᱱᱤᱭᱟᱹ ᱨᱮ ᱛᱤᱱᱟᱹᱜ ᱛᱤᱱᱟᱹᱜ ᱦᱚᱲᱟᱜ ᱵᱟᱯᱞᱟ ᱵᱷᱟᱸᱜᱚᱲ ᱟᱠᱟᱱᱟ᱾ ᱟᱢ ᱱᱚᱣᱟ 10 ᱥᱮᱨᱢᱟ ᱵᱷᱤᱛᱨᱤ ᱨᱮ ᱪᱮᱫ ᱪᱤᱠᱟᱹ ᱟᱠᱟᱱᱟ ᱟᱢᱮᱢ ᱵᱩᱡᱷᱟᱹᱣ ᱫᱟᱲᱮᱭᱟᱜ ᱠᱟᱱᱟ ᱛᱚ? ᱭᱳ, ᱟᱢᱟᱜ ᱵᱚᱦᱚᱜ ᱫᱚ ᱪᱮᱫ ᱵᱩᱫᱽᱫᱷᱤ ᱥᱩᱫᱷᱟᱹ ᱵᱟᱹᱪᱩᱜᱼᱟ? ᱡᱚᱛᱚ ᱠᱟᱛᱷᱟᱢ ᱵᱩᱡᱷᱟᱹᱣ ᱠᱮᱫᱟ᱾ ᱟᱨ ᱤᱧ ᱫᱚ ᱦᱩᱭᱩᱜ ᱠᱟᱱᱟ ᱱᱚᱣᱟ ᱚᱲᱟᱜ ᱨᱤᱱᱤᱡ ᱢᱩᱨᱩᱵᱵᱤ᱾ ᱤᱧᱤᱧ ᱢᱮᱱᱟ, ᱱᱩᱠᱤᱱ ᱫᱚ ᱱᱚᱣᱟ ᱚᱲᱟᱜ ᱨᱮᱠᱤᱱ ᱛᱟᱦᱮᱱᱟ᱾ ᱱᱚᱣᱟ ᱫᱚ ᱡᱩᱣᱟᱹᱱ ᱟᱥᱲᱟ ᱫᱚ ᱵᱟᱝ ᱠᱟᱱᱟ ᱡᱮ ᱡᱟᱦᱟᱸᱭ ᱜᱮ ᱦᱮᱡ ᱠᱟᱛᱮ ᱱᱚᱣᱟ ᱚᱲᱟᱜ ᱨᱮᱠᱚ ᱛᱟᱦᱮᱸ ᱜᱚᱫᱚᱜᱼᱟ᱾ ᱮᱠᱫᱚᱢ ᱴᱷᱤᱠ ᱠᱟᱛᱷᱟ ᱵᱤᱱ ᱢᱮᱛᱟ ᱦᱟᱵᱤᱱ ᱠᱟᱱᱟ᱾ ᱮᱠᱫᱚᱢ ᱴᱷᱤᱠ ᱠᱟᱛᱷᱟ ᱵᱤᱱ ᱢᱮᱛᱟ ᱦᱟᱵᱤᱱ ᱠᱟᱱᱟ᱾ ᱤᱭᱟᱹ ᱛᱤᱧᱟ, ᱤᱭᱟᱹ ᱫᱟᱹᱭᱟ ᱢᱮᱱᱟ, ᱢᱮᱱᱟ ᱛᱚ ᱱᱚᱣᱟ ᱦᱩᱭᱩᱜ ᱠᱟᱱᱟ᱾ ᱵᱟᱹᱦᱩ ᱢᱟᱭ ᱦᱮᱡ ᱮᱱᱟᱭ, ᱱᱟᱯᱟᱭ ᱮᱱᱟ᱾ ᱢᱮᱱᱠᱷᱟᱱ ᱤᱭᱟᱹ ᱱᱩᱱᱟᱹᱜ ᱫᱤᱱ ᱚᱠᱟᱨᱮ ᱛᱟᱦᱮᱸ ᱠᱟᱱᱟᱭ ᱟᱨ ᱚᱠᱟᱨᱮ ᱪᱮᱫ ᱮ ᱪᱟᱹᱯᱩᱭᱮᱫ ᱛᱟᱦᱮᱸ? ᱤᱭᱟᱹ ᱞᱟᱹᱭ ᱢᱮ, ᱤᱭᱟᱹ ᱱᱩᱱᱟᱹᱜ ᱫᱤᱱ ᱚᱠᱟᱨᱮ ᱛᱟᱦᱮᱸ ᱠᱟᱱᱟᱭ ᱟᱨ ᱚᱠᱟᱨᱮ ᱪᱮᱫ ᱮ ᱥᱟᱞᱟᱭᱮᱫ ᱛᱟᱦᱮᱸ ᱤᱭᱟᱹ? ᱞᱟᱹᱭ ᱢᱮ ᱢᱤᱱᱟ, ᱱᱚᱣᱟ ᱠᱩᱠᱞᱤ ᱨᱮᱱᱟᱜ ᱛᱮᱞᱟᱢ ᱮᱢ ᱨᱩᱣᱟᱹᱲ ᱫᱟᱲᱮᱭᱟᱜᱼᱟ? ᱦᱳᱭ ᱭᱳ, ᱱᱚᱣᱟ ᱠᱩᱠᱞᱤ ᱨᱮᱱᱟᱜ ᱛᱮᱞᱟ ᱨᱩᱣᱟᱹᱲᱤᱧ ᱮᱢ ᱫᱟᱲᱮᱭᱟᱜᱼᱟ᱾ ᱱᱩᱭ ᱤᱧᱤᱡ ᱡᱷᱟᱱᱟ ᱫᱚ ᱫᱟᱞ ᱚᱪᱚ ᱠᱟᱛᱮ ᱚᱱᱟ ᱵᱩᱨᱩ ᱨᱮᱠᱚ ᱛᱚᱯᱟᱜ ᱜᱤᱰᱤ ᱞᱮᱫᱮᱭᱟ᱾ ᱵᱩᱨᱩ ᱨᱮ ᱢᱟᱜᱚ ᱦᱚᱭ ᱧᱟᱢ ᱠᱟᱛᱮ ᱱᱩᱭ ᱤᱧᱤᱡ ᱡᱷᱟᱱᱟ ᱫᱚᱠᱚ ᱨᱟᱱ ᱵᱮᱥ ᱠᱮᱫᱮᱭᱟ᱾ ᱢᱮᱱᱠᱷᱟᱱ ᱛᱟᱭᱚᱢ ᱠᱟᱛᱷᱟ ᱫᱚ ᱵᱟᱭ ᱩᱭᱦᱟᱹᱨ ᱫᱟᱲᱮᱭᱟᱫᱼᱟ᱾ ᱱᱤᱛᱚᱜ ᱫᱚ ᱡᱚᱛᱚ ᱠᱟᱛᱷᱟᱭ ᱩᱭᱦᱟᱹᱨ ᱜᱚᱫ ᱠᱟᱜ᱾ ᱵᱟᱝ ᱥᱮ? ᱦᱚᱸ, ᱱᱤᱛᱚᱜ ᱫᱚ ᱡᱚᱛᱚᱭ ᱩᱭᱦᱟᱹᱨ᱾ ᱱᱚᱣᱟ ᱠᱚᱫᱚ ᱡᱚᱛᱚ ᱮᱲᱮ ᱠᱟᱛᱷᱟ ᱠᱟᱱᱟ᱾ ᱮᱲᱮ ᱠᱟᱛᱷᱟ᱾ ᱦᱟᱨᱛᱟ ᱛᱮ ᱡᱩᱫᱤ ᱦᱟᱹᱛᱤᱢ ᱵᱮᱯᱟᱨᱮᱭᱟ, ᱩᱱᱤ ᱫᱚ ᱛᱤᱥ ᱦᱚᱸ ᱵᱟᱭ ᱟᱹᱥᱩᱞᱟ᱾ ᱮᱲᱮ ᱠᱤᱱ᱾ ᱱᱩᱱᱟᱹᱜ ᱫᱤᱱ ᱚᱠᱟᱨᱮᱢ ᱛᱟᱦᱮᱸ ᱞᱮᱱᱟ? ᱚᱠᱚᱭ ᱠᱚᱲᱟ ᱥᱟᱞᱟᱜ ᱦᱟᱱᱮ ᱦᱟᱱᱮ ᱛᱟᱦᱮᱸ ᱠᱟᱛᱮ ᱫᱤᱱᱮᱢ ᱵᱤᱛᱟᱹᱣᱮᱫ ᱛᱟᱦᱮᱸᱫ? ᱭᱳ! ᱦᱟᱱᱟ ᱱᱚᱣᱟ ᱠᱟᱛᱷᱟ ᱫᱚᱥ ᱠᱟᱛᱮ ᱤᱧ ᱵᱟᱹᱦᱩ ᱫᱚ ᱠᱩᱧ ᱧᱮᱞᱟ ᱵᱟᱝ ᱛᱷᱟᱯᱟ ᱦᱮᱭᱟ᱾ ᱤᱧᱟᱹᱜ ᱢᱩᱪᱟᱹᱫ ᱠᱟᱛᱷᱟ ᱟᱸᱡᱚᱢ ᱫᱚᱦᱚᱭ ᱢᱮ᱾ ᱱᱚᱣᱟ ᱚᱲᱟᱜ ᱨᱮ ᱟᱹᱞᱤᱧ ᱞᱟᱹᱜᱤᱫ ᱛᱟᱦᱮᱱ ᱴᱷᱟᱶ ᱢᱮᱱᱟᱜ ᱛᱟᱹᱞᱤᱧᱟ ᱥᱮ ᱵᱟᱝᱟ? ᱟᱨ ᱤᱧ ᱢᱮᱱᱟ, ᱟᱹᱵᱤᱱ ᱫᱚ ᱱᱚᱣᱟ ᱚᱲᱟᱜ ᱨᱮᱜᱮ ᱵᱤᱱ ᱛᱟᱦᱮᱱᱟ᱾ ᱤᱧᱤᱧ ᱢᱮᱱᱟ, ᱱᱩᱠᱤᱱ ᱫᱚ ᱱᱚᱣᱟ ᱚᱲᱟᱜ ᱨᱮ ᱵᱟᱹᱠᱤᱱ ᱛᱟᱦᱮᱸ ᱫᱟᱲᱮᱭᱟᱜᱼᱟ᱾ ᱟᱨ ᱤᱧ ᱢᱮᱱᱟ, ᱱᱩᱠᱤᱱ ᱫᱚ ᱱᱚᱣᱟ ᱚᱲᱟᱜ ᱨᱮᱜᱮ ᱛᱟᱦᱮᱱᱟ᱾ ᱤᱧᱤᱧ ᱢᱮᱱᱟ, ᱱᱩᱠᱤᱱ ᱫᱚ ᱱᱚᱣᱟ ᱚᱲᱟᱜ ᱨᱮ ᱵᱟᱹᱠᱤᱱ ᱛᱟᱦᱮᱸ ᱫᱟᱲᱮᱭᱟᱜᱼᱟ᱾ ᱟᱨ ᱤᱧ ᱢᱮᱱᱟ, ᱱᱩᱠᱤᱱ ᱫᱚ ᱱᱚᱣᱟ ᱚᱲᱟᱜ ᱨᱮᱜᱮ ᱛᱟᱦᱮᱱᱟ᱾ ᱵᱟᱹᱠᱤᱱ ᱛᱟᱦᱮᱸ ᱫᱟᱲᱮᱭᱟᱜᱼᱟ᱾ ᱵᱟᱵᱟ ᱛᱷᱤᱨ ᱵᱤᱱ᱾ ᱨᱟᱸᱜᱟᱣ ᱠᱚᱲᱟᱭ ᱠᱚ᱾ ᱵᱟᱵᱟ, ᱭᱳ, ᱟᱵᱮᱱ ᱵᱟᱱᱟ ᱦᱚᱲ ᱟᱹᱞᱤᱧ ᱠᱷᱟᱹᱛᱤᱨ ᱫᱚ ᱪᱮᱫ ᱠᱷᱟᱹᱛᱤᱨ ᱵᱤᱱ ᱠᱟᱹᱭᱡᱟᱹ ᱠᱷᱟᱹᱯᱟᱹᱨᱤᱜ ᱠᱟᱱᱟ ᱭᱳ? ᱪᱮᱫ ᱠᱷᱟᱹᱛᱤᱨ ᱵᱤᱱ ᱠᱟᱹᱭᱡᱟᱹ ᱠᱷᱟᱹᱯᱟᱹᱨᱤᱜ ᱠᱟᱱᱟ? ᱛᱮᱦᱮᱧ ᱱᱩᱭ ᱠᱩᱲᱤ ᱠᱷᱟᱹᱛᱤᱨ ᱟᱢ ᱵᱮᱜᱚᱨ ᱤᱧ ᱫᱚ ᱢᱤᱫ ᱵᱮᱲᱟ ᱵᱟᱧᱪᱟᱣ ᱠᱟᱛᱮ ᱵᱟᱹᱧ ᱛᱟᱦᱮᱸ ᱫᱟᱲᱮᱭᱟᱜᱼᱟ᱾ ᱱᱩᱭ ᱤᱧᱤᱡ ᱡᱷᱟᱨᱱᱟ ᱵᱮᱜᱚᱨ ᱤᱧ ᱫᱚ ᱢᱤᱫ ᱵᱮᱲᱟ ᱵᱟᱧᱪᱟᱣ ᱠᱟᱛᱮ ᱵᱟᱹᱧ ᱛᱟᱦᱮᱸ ᱫᱟᱲᱮᱭᱟᱜᱼᱟ᱾ ᱛᱚᱵᱮ ᱞᱟᱹᱭ ᱢᱮ ᱵᱮᱴᱟ, ᱟᱢ ᱫᱚ ᱟᱢ ᱟᱭᱳ ᱫᱚᱨᱠᱟᱨ ᱥᱮ ᱱᱩᱭ ᱠᱩᱲᱤ ᱜᱮᱛᱟᱢ ᱫᱚᱨᱠᱟᱨ? ᱡᱩᱫᱤ ᱱᱩᱭ ᱠᱩᱲᱤ ᱜᱮᱛᱟᱢ ᱫᱚᱨᱠᱟᱨ, ᱤᱱᱟᱹᱠᱷᱟᱱ ᱛᱮᱦᱮᱧ ᱠᱷᱚᱱ ᱜᱮ, ᱱᱤᱛ ᱠᱷᱚᱱ ᱜᱮ ᱟᱹᱵᱤᱱ ᱞᱟᱹᱜᱤᱫ ᱛᱮ ᱱᱚᱣᱟ ᱚᱲᱟᱜ ᱨᱮ ᱜᱟᱹᱰᱤ ᱥᱤᱞᱯᱤ ᱥᱤᱫᱟᱹ ᱤᱫᱤ ᱞᱟᱹᱜᱤᱫ ᱵᱟᱥ ᱥᱟᱹᱨᱤᱭᱮᱱᱟ᱾ ᱵᱟᱥ! ᱱᱚᱣᱟ ᱜᱮ ᱫᱚᱭᱟ ᱯᱷᱟᱭᱱᱟᱞ ᱰᱤᱥᱤᱥᱚᱱ ᱠᱟᱛᱷᱟ ᱛᱟᱭ ᱫᱚ᱾ ᱮ ᱫᱟᱹᱭ, ᱢᱟᱥᱮ, ᱮᱭᱟ, ᱦᱟᱯᱮ ᱛᱟᱹᱜᱤ, ᱮ ᱫᱟᱹᱭ᱾ ᱵᱟᱵᱟ, ᱟᱢᱟᱜ ᱠᱟᱛᱷᱟ ᱵᱟᱝ ᱟᱸᱡᱚᱢ ᱠᱟᱛᱮ, ᱟᱭᱳᱣᱟᱜ ᱠᱟᱛᱷᱟ ᱛᱮ ᱪᱟᱞᱟᱣ ᱠᱟᱛᱮ, ᱟᱢᱟᱜ ᱠᱟᱛᱷᱟᱧ ᱚᱢᱟᱱᱛᱤ ᱟᱠᱟᱫ ᱛᱟᱢᱟ᱾ ᱚᱱᱟ ᱠᱷᱟᱹᱛᱤᱨ ᱟᱢ ᱴᱷᱮᱱ ᱤᱠᱟᱹᱧ ᱠᱷᱚᱡᱚᱜ ᱠᱟᱱᱟ ᱵᱟᱵᱟ᱾ ᱤᱧ ᱫᱚ ᱤᱠᱟᱹ ᱠᱟᱹᱧ ᱢᱮ ᱵᱟᱵᱟ᱾ ᱤᱧ ᱫᱚ ᱤᱠᱟᱹ ᱠᱟᱹᱧ ᱢᱮ᱾ ᱤᱠᱟᱹ ᱠᱟᱹᱧ ᱢᱮ᱾ ᱵᱟᱵᱟ, ᱤᱧ ᱟᱭᱳ ᱞᱟᱹᱭ ᱦᱚᱴᱚ ᱠᱟᱜᱼᱟ, ᱟᱹᱞᱤᱧ ᱞᱟᱹᱜᱤᱫ ᱱᱚᱣᱟ ᱚᱲᱟᱜ ᱨᱮ ᱛᱟᱦᱮᱱ ᱪᱮᱫ ᱦᱚᱸ ᱴᱷᱟᱶ ᱜᱮ ᱵᱟᱹᱱᱩᱜᱼᱟ᱾ ᱛᱚᱵᱮ ᱱᱩᱭ ᱤᱧᱤᱡ ᱡᱷᱟᱨᱱᱟ ᱤᱫᱤ ᱠᱟᱛᱮ ᱥᱩᱫᱷᱟᱹ ᱤᱫᱤ ᱞᱟᱹᱜᱤᱫ ᱱᱚᱣᱟ ᱚᱲᱟᱜ ᱠᱷᱚᱱᱤᱧ ᱚᱰᱚᱠ ᱪᱟᱞᱟᱣ ᱦᱚᱪᱚᱜᱼᱟ ᱵᱟᱵᱟ᱾ ᱱᱚᱣᱟ ᱚᱲᱟᱜ ᱠᱷᱚᱱᱤᱧ ᱚᱰᱚᱠ ᱪᱟᱞᱟᱣ ᱦᱚᱪᱚᱜᱼᱟ᱾ ᱪᱮᱫᱟᱜ ᱵᱟᱲᱟᱭᱟᱢ ᱵᱟᱵᱟ? ᱪᱮᱫᱟᱜ ᱥᱮ ᱱᱩᱭ ᱤᱧᱤᱡ ᱡᱷᱟᱨᱱᱟ ᱵᱮᱜᱚᱨ ᱤᱧ ᱫᱚ ᱢᱤᱫ ᱵᱮᱲᱟ ᱦᱚᱸ ᱵᱟᱧᱪᱟᱣ ᱠᱟᱛᱮ ᱵᱟᱹᱧ ᱛᱟᱦᱮᱸ ᱫᱟᱲᱮᱭᱟᱜᱼᱟ ᱵᱟᱵᱟ᱾ ᱢᱤᱫ ᱵᱮᱲᱟ ᱦᱚᱸ ᱵᱟᱧᱪᱟᱣ ᱠᱟᱛᱮ ᱵᱟᱹᱧ ᱛᱟᱦᱮᱸ ᱫᱟᱲᱮᱭᱟᱜᱼᱟ᱾ ᱦᱮᱸ ᱵᱮᱴᱟ᱾ ᱟᱢ ᱡᱟᱦᱟᱸ ᱞᱮᱠᱟ ᱟᱢᱤᱡ ᱡᱷᱟᱨᱱᱟ ᱵᱮᱜᱚᱨ ᱢᱤᱫ ᱵᱮᱲᱟ ᱦᱚᱸ ᱵᱟᱢ ᱛᱟᱦᱮᱸ ᱫᱟᱲᱮᱭᱟᱜᱼᱟ, ᱴᱷᱤᱠ ᱤᱥᱚᱨ ᱜᱮ ᱵᱮᱴᱟ, ᱴᱷᱤᱠ ᱤᱥᱚᱨ ᱜᱮ᱾ ᱤᱧᱤᱡ ᱡᱟᱱᱟᱢ ᱦᱚᱯᱚᱱ ᱵᱮᱜᱚᱨ ᱤᱧ ᱦᱚᱸ ᱢᱤᱫ ᱵᱮᱲᱟ ᱵᱟᱹᱧ ᱛᱟᱦᱮᱸ ᱫᱟᱲᱮᱭᱟᱜᱼᱟ᱾ ᱦᱮᱸ ᱵᱮᱴᱟ, ᱱᱚᱣᱟ ᱚᱲᱟᱜ ᱨᱤᱱᱤᱡ ᱵᱩᱨᱩ ᱵᱤᱫᱤ ᱡᱤᱱᱤᱥ ᱠᱟᱱᱟ᱾ ᱱᱚᱣᱟ ᱚᱲᱟᱜ ᱨᱮᱱᱟᱜ ᱤᱡᱽᱡᱚᱛ ᱢᱟᱹᱱ ᱠᱷᱟᱹᱛᱤᱨ ᱛᱮᱦᱮᱧ ᱫᱷᱟᱹᱵᱤᱡ ᱛᱷᱤᱨᱤᱧ ᱛᱟᱦᱮᱸ ᱠᱟᱱᱟ᱾ ᱢᱮᱱᱠᱷᱟᱱ ᱟᱫᱚ ᱵᱟᱝ᱾ ᱟᱢᱟᱜ ᱥᱟᱥᱚᱱ ᱨᱮ ᱚᱠᱛᱚ ᱥᱮᱴᱮᱨ ᱟᱠᱟᱱᱟ᱾ ᱡᱟᱦᱟᱸ ᱛᱤᱱᱟᱹᱜ ᱦᱚᱲ ᱱᱚᱣᱟ ᱚᱲᱟᱜ ᱨᱮ ᱢᱮᱱᱟᱜ ᱠᱚᱣᱟ, ᱤᱧᱟᱹᱜ ᱠᱟᱛᱷᱟ ᱟᱸᱡᱚᱢ ᱞᱟᱹᱜᱤᱫ ᱨᱮᱵᱮᱱ ᱠᱚ ᱛᱟᱦᱮᱱᱟ᱾ ᱟᱨ ᱱᱩᱭ ᱟᱢᱤᱡ ᱡᱷᱟᱨᱱᱟ, ᱱᱩᱭ ᱟᱢᱤᱡ ᱡᱷᱟᱨᱱᱟ ᱦᱚᱸ ᱱᱚᱣᱟ ᱢᱟᱹᱱ ᱯᱟᱹᱴᱤ ᱵᱟᱠᱷᱳᱞ ᱨᱮ, ᱯᱟᱹᱴᱤ ᱵᱟᱠᱷᱳᱞ ᱨᱮ ᱞᱚᱠᱠᱷᱤ ᱨᱟᱱᱤ ᱨᱩᱯ ᱛᱮ ᱩᱰᱩᱠ ᱵᱚᱞᱚᱱᱟ᱾ ᱵᱮᱴᱟ᱾ ᱥᱟᱞᱟ ᱚᱠᱟᱭᱮᱱᱟᱭ ᱭᱟ? ᱚᱠᱟᱭᱮᱱᱟ ᱩᱱᱤ ᱥᱟᱞᱟ ᱨᱚᱸᱜᱚ ᱚᱠᱟᱭᱮᱱᱟ? ᱦᱟᱭ ᱨᱮ, ᱦᱟᱭ ᱨᱮ, ᱛᱤᱱᱟᱹᱜ ᱠᱚᱥᱴᱚ ᱠᱟᱛᱮ ᱢᱚᱴᱟ ᱢᱚᱴᱟ ᱵᱮᱸᱜᱟᱲ ᱤᱧ ᱟᱹᱜᱩ ᱞᱮᱭᱟ, ᱱᱚᱣᱟ ᱫᱚ ᱦᱟᱸᱜ ᱛᱷᱚᱲᱟ ᱨᱟᱯᱟᱜ ᱠᱟᱛᱮ ᱤᱧ ᱡᱚᱢᱟ᱾ ᱢᱟᱥᱮ, ᱚᱱᱟᱧ ᱧᱮᱞᱟ ᱡᱷᱚᱞᱟ ᱨᱮ ᱵᱟᱹᱱᱩᱜᱼᱟ, ᱚᱱᱟ ᱥᱟᱞᱟ ᱚᱠᱚᱭ ᱪᱚᱠᱚ ᱤᱫᱤ ᱠᱟᱛᱮ ᱦᱟᱱᱟ ᱵᱚᱲᱟ ᱞᱟᱛᱟᱨ ᱨᱮᱠᱚ ᱫᱚᱦᱚ ᱟᱠᱟᱫᱟ᱾ ᱦᱮᱸ, ᱡᱚᱢ ᱢᱟ ᱵᱟᱯᱮ ᱡᱚᱢ ᱞᱮᱭᱟ, ᱢᱟᱥᱮ ᱢᱟᱥᱮ ᱠᱷᱟᱹᱞᱤ ᱱᱟᱜ ᱯᱮ ᱫᱚᱦᱚ ᱜᱚᱥᱚ ᱜᱤᱰᱤ ᱠᱮᱭᱟ᱾ ᱚᱱᱟ ᱥᱟᱞᱟ ᱛᱮ ᱟᱨ ᱢᱤᱫᱴᱟᱝ ᱵᱚᱛᱚᱨ ᱜᱚᱡ ᱢᱩᱞᱟᱹᱧ ᱟᱹᱜᱩ ᱛᱟᱨᱟ ᱞᱮᱫᱟ᱾ ᱤᱧᱤᱧ ᱵᱷᱟᱹᱵᱤᱭᱟ, ᱱᱚᱣᱟ ᱢᱩᱞᱟᱹ ᱫᱚ ᱱᱟᱜ ᱠᱷᱟᱹᱡᱟᱹᱲᱤ ᱥᱟᱞᱟᱜ ᱤᱧ ᱡᱚᱢᱟ᱾ ᱦᱟᱭ ᱨᱮ, ᱦᱟᱭ ᱨᱮ, ᱱᱚᱣᱟ ᱦᱚᱧ ᱧᱮᱞᱟ, ᱚᱱᱟ ᱦᱚᱸ ᱚᱱᱟ ᱡᱷᱚᱞᱟ ᱵᱷᱤᱛᱤᱨ ᱨᱮᱫᱚ ᱵᱟᱹᱱᱩᱜᱼᱟ᱾ ᱛᱮᱦᱮᱧ ᱥᱮᱛᱟᱜ ᱮᱠᱫᱚᱢ ᱩᱰᱩᱠ ᱠᱟᱛᱮ ᱠᱷᱟᱹᱡᱟᱹᱲᱤ ᱥᱟᱞᱟᱜ ᱮᱠᱫᱚᱢ ᱨᱚᱸᱜᱚᱭ ᱡᱚᱡᱚᱢᱮ ᱪᱷᱩᱴᱟᱹᱣ ᱟᱠᱟᱱᱟ᱾ ᱢᱟᱥᱮ, ᱟᱫᱚ ᱨᱟᱹᱜᱤ ᱫᱚᱢ ᱵᱩᱡᱷᱟᱹᱣᱟ ᱥᱮ ᱵᱟᱝᱟ? ᱟᱯᱱᱟᱨ ᱫᱚ ᱥᱮᱛᱟᱜ ᱠᱷᱚᱱ ᱟᱹᱭᱩᱵ ᱫᱷᱟᱹᱵᱤᱡ ᱦᱟᱱᱟ ᱱᱚᱣᱟ ᱠᱟᱹᱢᱤ ᱨᱮ ᱵᱮᱥᱛᱚ ᱛᱟᱦᱮᱱ ᱢᱮ, ᱟᱨ ᱱᱩᱭ ᱥᱟᱞᱟ ᱨᱚᱸᱜᱚ ᱫᱚ ᱧᱟᱢ ᱟᱠᱟᱫ ᱥᱮ ᱠᱷᱟᱹᱞᱤ ᱡᱚᱢ ᱟᱠᱟ ᱜᱮ ᱛᱟᱦᱮᱱᱟ᱾ ᱛᱮᱦᱮᱧ ᱧᱟᱢ ᱛᱤᱧ ᱧᱟᱢᱮ ᱢᱟ, ᱱᱩᱭ ᱥᱟᱞᱟ ᱨᱚᱸᱜᱚ ᱛᱮᱦᱮᱧ ᱡᱩᱫᱤ ᱜᱷᱟᱱᱴᱤ ᱞᱮᱠᱟ ᱟᱠᱟ ᱠᱟᱛᱮ ᱡᱩᱫᱤ ᱵᱟᱹᱧ ᱫᱟᱞ ᱟᱠᱟᱫᱮ ᱢᱮᱱᱠᱷᱟᱱ ᱤᱧᱟᱹᱜ ᱧᱩᱛᱩᱢ ᱜᱷᱟᱱᱴᱟ ᱢᱩᱨᱢᱩ ᱜᱮ ᱵᱟᱝ ᱠᱟᱱᱟ ᱥᱟᱞᱟ᱾ ᱚᱠᱟᱭᱮᱱᱟᱭ? ᱚᱠᱟᱭᱮᱱᱟᱭ ᱨᱚᱸᱜᱚ? ᱮ ᱨᱚᱸᱜᱚ! ᱚᱲᱟᱜ ᱵᱷᱤᱛᱨᱤ ᱨᱮ ᱪᱮᱫ ᱮᱢ ᱥᱟᱞᱟᱭᱮᱫ ᱠᱟᱱᱟ? ᱫᱮᱞᱟ ᱥᱮ ᱱᱚᱣᱟ ᱯᱟᱲ ᱵᱟᱲᱜᱮ ᱥᱮᱱ ᱦᱮᱡ ᱞᱮᱱ ᱢᱮ᱾ ᱛᱮᱦᱮᱧ ᱟᱢᱟᱜ ᱰᱷᱚᱸᱜᱚᱞᱟᱝ ᱫᱮᱠᱷᱟᱣ ᱟᱢ ᱠᱟᱱᱟ᱾ ᱦᱟᱭ ᱨᱮ, ᱦᱟᱭ ᱨᱮ᱾ ᱥᱟᱞᱟ ᱟᱯᱱᱟᱨ ᱫᱚ ᱠᱟᱹᱢᱤ ᱠᱟᱹᱢᱤ ᱛᱮ 12 ᱵᱟᱡᱟᱣ ᱪᱟᱵᱟᱭᱮᱱᱟ᱾ ᱢᱮᱱᱠᱷᱟᱱ ᱱᱩᱭ ᱟᱹᱰᱤᱭᱟᱹ ᱢᱟᱹᱭ ᱢᱤᱫᱴᱟᱝ ᱠᱷᱟᱹᱞᱤ ᱧᱟᱢ ᱟᱠᱟᱫ ᱥᱮ ᱡᱚᱢᱮ ᱡᱚᱢᱮ ᱧᱟᱢ ᱟᱠᱟᱫ ᱧᱟᱢᱮ ᱢᱟ᱾ ᱛᱮᱦᱮᱧ ᱥᱟᱹᱨᱤ ᱫᱚ ᱵᱟᱝ ᱵᱟᱹᱜᱤᱭᱟᱢ ᱠᱟᱱᱟ᱾ ᱚᱠᱟᱨᱮ ᱢᱮᱱᱟᱢᱟ ᱞᱟᱹᱭ ᱡᱚᱛᱚ? ᱪᱮᱫ ᱭᱟ ᱱᱚᱝᱠᱟ ᱠᱟᱨᱟᱡᱤ ᱞᱮᱠᱟ ᱫᱚᱢ ᱜᱟᱨᱡᱟᱜ ᱠᱟᱱᱟ? ᱚ, ᱠᱚᱢ ᱟᱫᱚ ᱤᱥᱤᱲ ᱠᱟᱛᱮᱢ ᱞᱟᱹᱭ ᱜᱚᱫ ᱠᱮᱫ, ᱪᱮᱫ ᱠᱟᱨᱟᱡᱤ ᱞᱮᱠᱟᱢ ᱦᱚᱦᱚᱭᱮᱫᱼᱟ? ᱦᱳᱭ᱾ ᱮ ᱫᱟᱫᱟ, ᱵᱮᱸᱜᱟᱲ ᱵᱟᱨᱭᱟ ᱡᱚᱢ ᱢᱟ ᱵᱟᱢ ᱡᱚᱢ ᱞᱮᱜᱼᱟ, ᱢᱮᱱᱠᱷᱟᱱ ᱪᱮᱫ ᱠᱷᱟᱹᱛᱤᱨ ᱚᱱᱟ ᱵᱚᱨᱟ ᱞᱟᱛᱟᱨ ᱫᱚᱢ ᱩᱠᱩ ᱟᱠᱟᱜᱼᱟ? ᱡᱚᱢ ᱢᱟ ᱵᱟᱢ ᱡᱚᱢ ᱫᱟᱲᱮᱭᱟᱜᱼᱟ, ᱢᱮᱱᱠᱷᱟᱱ ᱚᱱᱟ ᱫᱚᱦᱚ ᱫᱚᱦᱚ ᱛᱮᱢ ᱫᱚᱦᱚ ᱜᱚᱥᱚ ᱜᱤᱰᱤ ᱠᱮᱜᱼᱟ᱾ ᱚᱱᱟ ᱥᱟᱞᱟᱜ ᱛᱮ ᱢᱤᱫᱴᱟᱝ ᱵᱚᱛᱚᱞ ᱠᱷᱚᱱ ᱱᱩᱨᱮᱧ ᱟᱹᱜᱩ ᱛᱚᱨᱟ ᱞᱮᱜᱼᱟ᱾ ᱤᱧ ᱵᱷᱟᱹᱵᱤ ᱞᱮᱫᱼᱟ ᱱᱚᱣᱟ ᱫᱚ ᱠᱷᱟᱹᱡᱟᱹᱲᱤ ᱥᱟᱞᱟᱜ ᱤᱧ ᱡᱚᱢᱟ᱾ ᱦᱟᱭ ᱨᱮ, ᱦᱟᱭ ᱨᱮ᱾ ᱢᱮᱱᱠᱷᱟᱱ ᱛᱮᱦᱮᱧ ᱥᱮᱛᱟᱜ ᱤᱧ ᱧᱮᱞ ᱢᱮᱭᱟ, ᱟᱢ ᱫᱚ ᱚᱱᱟ ᱠᱷᱟᱹᱡᱟᱹᱲᱤ ᱥᱟᱞᱟᱜ ᱡᱚᱡᱚᱢᱮᱢ ᱞᱟᱜᱟᱣ ᱟᱠᱟᱱᱟ, ᱠᱷᱟᱹᱨᱩ ᱪᱮ ᱠᱷᱟᱹᱨᱩ᱾ ᱪᱮᱫ ᱠᱷᱟᱹᱛᱤᱨᱮᱢ ᱡᱚᱢ ᱠᱮᱜᱼᱟ ᱞᱚᱜᱚᱱ ᱞᱟᱹᱭ ᱢᱮ, ᱟᱨ ᱵᱟᱝᱠᱷᱟᱱ ᱫᱚ ᱛᱮᱦᱮᱧ ᱫᱚ ᱵᱟᱞᱟᱝ ᱵᱟᱹᱜᱤᱭᱟᱢ ᱠᱟᱱᱟ ᱟᱢ ᱟᱹᱰᱤᱭᱟᱹ ᱥᱟᱹᱲᱤ᱾ ᱵᱟᱝᱟ, ᱵᱟᱝᱟ, ᱪᱮᱫ ᱮᱢ ᱞᱟᱹᱭ ᱠᱮᱜᱼᱟ? ᱟᱢ ᱟᱹᱜᱩ ᱵᱮᱸᱜᱟᱲ ᱤᱧᱤᱧ ᱫᱚᱦᱚ ᱜᱚᱥᱚ ᱟᱠᱟᱜᱼᱟ᱾ ᱟᱫᱚ ᱚᱠᱚᱭ ᱜᱚᱥᱚ ᱟᱠᱟᱜᱼᱟ? ᱟᱨ ᱟᱢ ᱟᱹᱜᱩ ᱢᱩᱞᱟᱹ ᱤᱧᱤᱧ ᱡᱚᱢ ᱟᱠᱟᱜᱼᱟ᱾ ᱟᱫᱚ ᱚᱠᱚᱭ ᱡᱚᱢ ᱟᱠᱟᱜᱼᱟ? ᱵᱟᱭᱟ ᱵᱮᱲᱜᱟ᱾ ᱟᱫᱚ ᱚᱠᱚᱭ ᱡᱚᱢ ᱠᱮᱜᱼᱟ ᱨᱤᱯᱴᱤ ᱨᱟᱯᱟᱜ? ᱟᱢ ᱟᱹᱜᱩ ᱵᱮᱸᱜᱟᱲ ᱤᱧᱤᱧ ᱫᱚᱦᱚ ᱜᱚᱥᱚ ᱟᱠᱟᱜᱼᱟ᱾ ᱟᱫᱚ ᱚᱠᱚᱭ ᱡᱚᱢ ᱠᱮᱜᱼᱟ? ᱚᱱᱟ ᱠᱚ ᱡᱩᱫᱤᱧ ᱡᱚᱢ ᱟᱠᱟᱫ, ᱡᱩᱫᱤᱧ ᱫᱚᱦᱚ ᱜᱚᱥᱚ ᱟᱠᱟᱜᱼᱟ, ᱦᱮᱸ᱾ ᱮᱱᱟᱝ ᱥᱮᱛᱟᱜ ᱨᱮ, ᱦᱮᱸ᱾ ᱢᱤᱫᱴᱤᱡ ᱯᱩᱴᱷᱤ ᱦᱟᱹᱠᱩ, ᱦᱮᱸ᱾ ᱨᱟᱯᱟᱜ ᱠᱟᱛᱮ ᱯᱟᱠᱷᱟ ᱨᱤᱧ ᱫᱚᱦᱚ ᱞᱮᱫᱮᱭᱟ, ᱩᱱᱤ ᱫᱚ, ᱦᱮᱸ᱾ ᱪᱮᱫᱟᱜ ᱮᱢ ᱡᱚᱢ ᱠᱮᱫᱮᱭᱟ? ᱯᱩᱴᱷᱤ ᱦᱟᱹᱠᱩ? ᱦᱳᱭ᱾ ᱢᱮᱛᱟᱢ ᱠᱟᱹᱱᱟᱹᱧ ᱨᱤᱱᱴᱤ, ᱤᱧ ᱠᱚᱫᱚ ᱟᱞᱚᱢ ᱫᱩᱥᱤᱧᱟ ᱠᱷᱟᱹᱞᱤ ᱢᱟᱹᱞᱤ ᱛᱮ᱾ ᱤᱱᱟᱹ ᱥᱩᱢᱩᱝ ᱫᱚ ᱵᱟᱝᱟ᱾ ᱦᱮᱸ᱾ ᱟᱨᱦᱚᱸ ᱯᱟᱲ ᱠᱷᱚᱱ ᱵᱟᱨᱭᱟ ᱵᱤᱞᱟᱹᱛᱤᱧ ᱜᱚᱫ ᱟᱹᱜᱩ ᱞᱮᱜᱼᱟ᱾ ᱦᱮᱸ᱾ ᱚᱱᱟ ᱡᱚᱢ ᱢᱟ ᱵᱟᱢ ᱡᱚᱢ ᱞᱮᱜᱼᱟ᱾ ᱦᱮᱸ᱾ ᱥᱟᱵ ᱥᱟᱵ ᱛᱮᱢ ᱞᱮᱯᱮᱨ ᱞᱮᱯᱮᱨ ᱪᱟᱵᱟ ᱟᱠᱟᱫᱟ᱾ ᱦᱳᱭ᱾ ᱠᱷᱟᱹᱞᱤ ᱢᱟᱹᱞᱤ ᱛᱮ ᱤᱧ ᱫᱚ ᱟᱞᱚᱢ ᱫᱩᱥᱤᱧᱟ, ᱢᱮᱛᱟᱢ ᱠᱟᱹᱱᱟᱹᱧ, ᱵᱟᱲᱟᱭ ᱠᱟᱢ ᱥᱮ᱾ ᱟᱫᱚ ᱚᱠᱚᱭ ᱚᱱᱠᱟ ᱟᱠᱟᱫ? ᱟᱢᱟᱜ ᱯᱩᱴᱷᱤ ᱦᱟᱹᱠᱩ ᱥᱮ ᱟᱢᱤᱡ ᱚᱱᱟ ᱟᱢᱟᱜ ᱵᱤᱞᱟᱹᱛᱤ, ᱤᱧ ᱫᱚ ᱥᱟᱵ ᱥᱟᱵ ᱛᱮ ᱵᱟᱹᱧ ᱞᱮᱯᱮᱨ ᱞᱮᱯᱮᱨ ᱟᱠᱟᱫ᱾ ᱥᱮ ᱟᱢᱤᱡ ᱯᱩᱴᱷᱤ ᱦᱟᱹᱠᱩ ᱤᱧ ᱫᱚ ᱵᱟᱹᱧ ᱡᱚᱢ ᱟᱠᱟᱫᱮᱭᱟ᱾ ᱠᱷᱟᱹᱞᱤ ᱢᱟᱹᱞᱤ ᱛᱮ ᱢᱮᱛᱟᱢ ᱠᱟᱹᱱᱟᱹᱧ, ᱤᱧ ᱫᱚ ᱟᱞᱚᱢ ᱫᱩᱥᱤᱧᱟ, ᱟᱨ ᱵᱟᱝᱠᱷᱟᱱ ᱚᱱᱟᱢ ᱧᱮᱞᱮᱜᱼᱟ, ᱱᱚᱜᱼᱚᱱᱟᱢ ᱧᱮᱞᱮᱜᱼᱟ, ᱱᱚᱣᱟ ᱤᱡ ᱟᱹᱨᱩᱵ ᱛᱤ ᱛᱮᱜᱮ ᱢᱤᱫ ᱫᱷᱟᱣ ᱡᱩᱫᱤ ᱢᱩᱥᱟᱹᱨᱟ ᱮᱢᱟᱢᱟ ᱢᱮᱱᱠᱷᱟᱱ, ᱱᱤᱛ ᱜᱮ ᱱᱟᱜ ᱦᱚᱱᱩᱢᱟᱱ ᱞᱮᱠᱟ ᱢᱩᱥᱟᱹᱨ ᱠᱷᱚᱱᱟᱜ ᱯᱚᱠ ᱯᱚᱠ ᱞᱟᱝ ᱯᱷᱩᱞᱟᱹᱣ ᱜᱚᱫ ᱠᱟᱜᱼᱟ᱾ ᱟᱨ ᱟᱫᱚ ᱤᱧ ᱵᱟᱹᱜᱤᱭᱟᱢ ᱛᱮ ᱨᱟᱪᱟᱜ ᱢᱮᱭᱟ ᱞᱮ ᱪᱮᱫ ᱞᱮᱠᱟᱢ ᱵᱩᱡᱷᱟᱹᱣᱟ? ᱦᱮᱸ? ᱢᱟᱥᱮ, ᱢᱟᱥᱮ, ᱱᱩᱭ ᱨᱤᱱᱴᱤ ᱢᱟ ᱠᱚᱢ ᱡᱩᱨᱤ ᱢᱟ ᱵᱟᱝ ᱞᱟᱜᱮᱭᱟ᱾ ᱤᱧᱮᱢ ᱨᱟᱪᱟᱜᱤᱧᱟ, ᱤᱧᱮᱢ ᱨᱟᱪᱟᱜᱤᱧᱟ? ᱟᱫᱚᱧ ᱵᱟᱹᱜᱤᱭᱟᱢ᱾ ᱪᱤᱞᱤᱢ ᱵᱷᱟᱹᱵᱤ ᱠᱤᱫᱤᱧᱟ? ᱪᱤᱞᱤᱢ ᱵᱷᱟᱹᱵᱤ ᱠᱤᱫᱤᱧᱟ? ᱟᱞᱚᱢ ᱨᱟᱹᱜᱤ ᱦᱚᱪᱚᱧᱟ, ᱢᱮᱛᱟᱢ ᱠᱟᱹᱱᱟᱹᱧ᱾ ᱟᱨ ᱵᱟᱝᱠᱷᱟᱱ ᱱᱤᱛᱚᱜ ᱚᱱᱟ ᱢᱩᱨ ᱞᱟᱝ ᱜᱮᱨ ᱢᱮᱭᱟ ᱢᱮᱱᱠᱷᱟᱱ ᱱᱤᱛ ᱜᱮ ᱮᱠᱫᱚᱢ ᱛᱩᱞᱩᱡ ᱠᱚᱞᱟᱝ ᱵᱤᱨᱚ ᱵᱚᱨᱚ ᱞᱟᱝ ᱡᱚᱨᱚ ᱜᱚᱫ ᱠᱟᱜᱼᱟ᱾ ᱟᱫᱚ ᱮᱢ ᱞᱟᱹᱭᱟ, ᱟᱢ ᱟᱹᱜᱩ ᱵᱮᱸᱜᱟᱲ ᱤᱧᱤᱧ ᱫᱚᱦᱚ ᱜᱚᱥᱚ ᱟᱠᱟᱫ, ᱚᱱᱟ ᱫᱚ ᱪᱮᱫ ᱤᱧ ᱫᱩᱯᱟᱜ ᱛᱟᱢ ᱞᱟᱹᱜᱤᱫ ᱵᱟ? ᱟᱫᱚ ᱚᱠᱚᱭ ᱫᱚᱦᱚ ᱜᱚᱥᱚ ᱠᱮᱫ? ᱭᱟ, ᱚᱱᱟ ᱵᱚᱨᱟ ᱞᱟᱛᱟᱨ ᱫᱚ ᱚᱠᱚᱭ ᱫᱚᱦᱚ ᱜᱚᱥᱚ ᱠᱮᱫ? ᱟᱨ ᱠᱷᱟᱹᱡᱟᱹᱲᱤ ᱥᱟᱞᱟᱜ ᱫᱚ ᱚᱱᱟ ᱯᱩᱸᱰ ᱜᱮᱢ ᱡᱚᱢᱮᱫ ᱛᱟᱦᱮᱸᱫ, ᱚᱱᱟ ᱫᱚ ᱪᱮᱫ ᱮᱢ ᱡᱚᱢᱮᱫ ᱛᱟᱦᱮᱸᱫ? ᱮᱭᱟ, ᱢᱩᱞᱟᱹ ᱫᱚ ᱵᱟᱹᱧ ᱡᱚᱢ ᱟᱠᱟᱫᱼᱟ, ᱵᱟᱲᱟᱭᱟ᱾ ᱟᱫᱚ ᱪᱮᱫ ᱮᱢ ᱡᱚᱢᱮᱫ ᱛᱟᱦᱮᱸᱫ ᱭᱟ? ᱭᱟ, ᱯᱮᱸᱭᱟᱡᱽ ᱤᱧ ᱡᱚᱢᱮᱫ ᱛᱟᱦᱮᱸᱫ᱾ ᱯᱮᱸᱭᱟᱡᱽ ᱮᱢ ᱡᱚᱢᱮᱫ ᱛᱟᱦᱮᱸᱫ? ᱦᱳᱭ᱾ ᱮᱭ, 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 ᱚᱱᱟ ᱯᱩᱸᱰ ᱯᱮᱸᱭᱟᱡᱽ ᱫᱚ ᱚᱠᱟᱨᱮᱢ ᱧᱟᱢ ᱠᱮᱫ ᱛᱮᱢ ᱡᱚᱢ ᱜᱚᱫ ᱠᱮᱭᱟ? ᱭᱟ, ᱯᱩᱸᱰ ᱯᱮᱸᱭᱟᱡᱽ ᱫᱚ ᱚᱱᱟ ᱵᱟᱲᱜᱮ ᱫᱷᱟᱨᱮ ᱥᱮᱫ ᱨᱮᱠᱚ ᱨᱚᱦᱚᱭ ᱟᱠᱟᱫ, ᱚᱸᱰᱮ ᱠᱷᱚᱱᱤᱧ ᱟᱹᱜᱩ ᱠᱟᱛᱮᱧ ᱡᱚᱢᱮᱫ ᱛᱟᱦᱮᱸᱫ᱾ ᱟᱪᱪᱷᱟ, ᱯᱩᱸᱰ ᱯᱮᱸᱭᱟᱡᱽ ᱫᱚ ᱵᱟᱲᱜᱮ ᱫᱷᱟᱨᱮ ᱥᱮᱫ ᱨᱮᱠᱚ ᱨᱚᱦᱚᱭ ᱟᱠᱟᱫᱼᱟ, ᱚᱸᱰᱮ ᱠᱷᱚᱱ ᱟᱹᱜᱩ ᱠᱟᱛᱮᱢ ᱡᱚᱢ ᱟᱠᱟᱫᱼᱟ᱾ ᱦᱳᱭ᱾ ᱛᱚᱵᱮ ᱟᱢ ᱫᱚ ᱚᱱᱟ ᱵᱮᱸᱜᱟᱲ ᱫᱚ ᱵᱟᱢ ᱫᱚᱦᱚ ᱜᱚᱥᱚ? ᱵᱟᱝᱟ᱾ ᱥᱮ ᱚᱱᱟ ᱢᱚᱴᱟ ᱢᱩᱞᱟᱹ ᱦᱚᱸ ᱵᱟᱢ ᱡᱚᱢ ᱟᱠᱟᱫᱼᱟ? ᱵᱟᱝᱟ ᱭᱟ᱾ ᱛᱚᱵᱮ ᱫᱚ ᱡᱚᱢ ᱠᱮᱜᱼᱟ? ᱟᱫᱚ ᱟᱢ ᱦᱚᱸ ᱦᱟᱹᱠᱩ ᱫᱚ ᱵᱟᱢ ᱡᱚᱢ ᱟᱠᱟᱫᱼᱟ? ᱛᱟᱡ᱾ ᱟᱨ ᱚᱱᱟ ᱵᱤᱞᱟᱹᱛᱤ ᱦᱚᱸ ᱵᱟᱢ ᱥᱟᱨ ᱞᱮᱯᱮᱨ ᱞᱮᱯᱮᱨ ᱟᱠᱟᱫᱼᱟ? ᱟᱢᱟᱜ ᱚᱱᱟ ᱯᱩᱴᱷᱤ ᱦᱟᱹᱠᱩ ᱥᱮ ᱚᱱᱟ ᱟᱢᱟᱜ ᱵᱟᱨᱭᱟ ᱵᱤᱞᱟᱹᱛᱤ ᱛᱟᱢ ᱵᱟᱢ ᱧᱮᱞ ᱟᱠᱟᱫᱼᱟ? ᱥᱟᱵ ᱥᱟᱵ ᱠᱟᱛᱮ ᱫᱚ ᱵᱟᱹᱧ ᱞᱮᱯᱮ ᱞᱮᱯᱮᱨ ᱟᱠᱟᱫᱼᱟ, ᱥᱮ ᱡᱚᱢ ᱦᱚᱸ ᱵᱟᱹᱧ ᱡᱚᱢ ᱟᱠᱟᱫ ᱛᱟᱢᱟ᱾ ᱟᱫᱚ ᱚᱠᱚᱭ ᱡᱚᱢ ᱠᱮᱜᱼᱟᱭ? ᱱᱚᱣᱟ ᱠᱟᱛᱷᱟ ᱜᱮ ᱛᱚ ᱤᱧ ᱦᱚᱸᱧ ᱩᱭᱦᱟᱹᱨᱚᱜ ᱠᱟᱱᱟ᱾ ᱥᱟᱞᱟ ᱟᱢ ᱦᱚᱸ ᱤᱧᱟᱜ ᱵᱟᱢ ᱡᱚᱢ ᱟᱠᱟᱫ, ᱢᱮᱱᱠᱷᱟᱱ ᱤᱧ ᱦᱚᱸᱛᱚ ᱟᱢᱟᱜ ᱵᱟᱹᱧ ᱡᱚᱢ ᱟᱠᱟᱫ᱾ ᱥᱮ ᱟᱢᱟᱜ ᱦᱚᱸ ᱤᱧ ᱥᱟᱵ ᱥᱟᱵ ᱛᱮᱫᱚ ᱵᱟᱹᱧ ᱞᱮᱯᱮ ᱞᱮᱯᱮᱨ ᱟᱠᱟᱫ ᱛᱟᱢᱟ᱾ ᱱᱚᱣᱟ ᱫᱚ ᱠᱟᱹᱢᱤ ᱠᱟᱱᱟ ᱚᱠᱚᱭ? ᱚᱱᱟ ᱜᱮ ᱛᱚ ᱤᱧ ᱦᱚᱸ ᱰᱟᱣᱩᱴ ᱨᱤᱧ ᱵᱩᱡᱷᱟᱹᱣᱮᱫᱼᱟ᱾ ᱦᱮᱸᱫᱟᱭᱟ, ᱥᱟᱞᱟ ᱤᱧ ᱫᱩᱧ ᱵᱷᱟᱹᱵᱤᱭᱮᱫᱼᱟ ᱟᱢ ᱜᱮ, ᱢᱮᱱᱠᱷᱟᱱ ᱟᱢ ᱫᱚᱢ ᱵᱷᱟᱹᱵᱤᱭᱮᱫᱼᱟ ᱤᱧ ᱜᱮ᱾ ᱦᱳᱭ᱾ ᱦᱟᱭ ᱨᱮ, ᱦᱟᱭ ᱨᱮ, ᱱᱚᱣᱟ ᱛᱚᱵᱮ ᱠᱟᱹᱢᱤ ᱠᱮᱜᱼᱟᱭ ᱚᱠᱚᱭ ᱱᱚᱣᱟ ᱠᱟᱛᱷᱟ ᱢᱟᱥᱮ? ᱦᱮᱸ᱾ ᱟᱨᱮᱢ ᱫᱳᱥᱤᱧ ᱠᱟᱱᱟ ᱥᱮ? ᱟᱢᱟᱜ ᱵᱤᱞᱟᱹᱛᱤ? ᱦᱳᱭ᱾ ᱪᱟᱯᱩ᱾ ᱪᱟᱯᱩ? ᱢᱮᱱᱫᱚ ᱟᱢᱟᱜ ᱵᱤᱞᱟᱹᱛᱤ ᱡᱟᱦᱟᱸᱭ ᱪᱟᱯᱩ ᱟᱠᱟᱫ, ᱤᱧᱟᱜ ᱵᱮᱸᱜᱟᱲ ᱦᱚᱸ ᱥᱟᱞᱟ ᱩᱱᱤᱜᱮ ᱪᱟᱯᱩ ᱟᱠᱟᱫ᱾ ᱢᱮᱱᱫᱚ ᱱᱚᱣᱟ ᱠᱟᱹᱢᱤ ᱫᱚ ᱱᱩᱭ ᱥᱟᱞᱟ ᱠᱩᱭᱟᱹ ᱢᱩᱥᱟᱹᱨ ᱦᱟᱲᱟᱢᱟᱜ ᱪᱟᱯᱩᱣᱟᱜ ᱠᱟᱹᱢᱤ ᱠᱟᱱᱟ᱾ ᱦᱳᱭ, ᱦᱳᱭ, ᱩᱱᱤᱭᱟᱜ ᱠᱟᱹᱢᱤ ᱠᱟᱱ ᱜᱮᱭᱟ ᱛᱚᱵᱮ ᱱᱚᱣᱟ ᱫᱚ᱾ ᱤᱧ ᱫᱩᱧ ᱵᱷᱟᱹᱵᱤ ᱠᱮᱜᱼᱟ ᱟᱢᱮᱢ ᱪᱟᱯᱩ ᱟᱠᱟᱫᱼᱟ, ᱢᱮᱱᱠᱷᱟᱱ ᱟᱢᱮᱢ ᱵᱷᱟᱹᱵᱤ ᱟᱠᱟᱫᱼᱟ ᱤᱧᱤᱧ ᱪᱟᱯᱩ ᱟᱠᱟᱫᱼᱟ᱾ ᱦᱳᱭ᱾ ᱢᱮᱱᱠᱷᱟᱱ ᱪᱟᱯᱩᱣᱟᱜ ᱦᱚᱲ ᱫᱚ ᱩᱱᱤ ᱥᱟᱞᱟ ᱠᱩᱭᱟᱹ ᱢᱩᱥᱟᱹᱨ᱾ ᱦᱳᱭ, ᱩᱱᱤᱭᱟᱜ ᱢᱟ ᱠᱟᱹᱢᱤ ᱫᱷᱟᱱᱫᱟ ᱠᱚᱢᱟ ᱪᱮᱫ ᱛᱮᱫ ᱦᱚᱸ ᱵᱟᱹᱱᱩᱜ ᱛᱟᱭᱟ, ᱠᱷᱟᱹᱞᱤ ᱦᱟᱹᱱᱤ ᱱᱟᱹᱭᱟᱜ ᱜᱮ ᱪᱟᱯᱩ ᱵᱟᱲᱟᱭ ᱛᱟᱠᱚ᱾ ᱵᱟᱥ! ᱥᱟᱞᱟ ᱠᱟᱹᱢᱤ ᱢᱟ ᱪᱮᱫ ᱦᱚᱸ ᱵᱟᱭ ᱠᱟᱹᱢᱤ ᱠᱟᱱᱟ, ᱠᱷᱟᱹᱞᱤ ᱟᱡ ᱫᱟᱹᱭ ᱛᱮᱧᱟᱝ ᱫᱚ ᱚᱠᱟᱨᱮ ᱡᱚᱢᱮᱜᱼᱟ ᱟᱨ ᱚᱱᱟ ᱯᱟᱹᱭᱠᱷᱟᱱᱟ ᱵᱷᱩᱜᱟᱹᱜ ᱨᱮ ᱤᱡ ᱮᱜᱼᱟ᱾ ᱦᱟᱭ ᱨᱮ, ᱦᱟᱭ ᱨᱮ, ᱨᱤᱱᱴᱤ ᱵᱟᱲᱟᱭ ᱠᱮᱭᱟᱢ? ᱦᱳᱭ᱾ ᱚᱱᱟ ᱠᱟᱛᱷᱟ ᱪᱮᱫ ᱤᱧ ᱞᱟᱹᱭᱟᱢ ᱢᱮᱭᱟ? ᱟᱸᱡᱚᱢ ᱞᱮᱠᱷᱟᱱᱮᱢ ᱟᱢ ᱦᱚᱸ ᱪᱮᱫ ᱪᱚᱝ 10 ᱫᱤᱱ ᱜᱟᱱ ᱫᱟᱠᱟ ᱦᱚᱸ ᱵᱟᱢ ᱡᱚᱢᱟ᱾ ᱪᱮᱫ ᱠᱟᱛᱷᱟ? ᱦᱮᱸ? ᱪᱮᱫ ᱠᱟᱛᱷᱟ ᱭᱟ? ᱪᱮᱫ ᱠᱟᱛᱷᱟᱧ ᱞᱟᱹᱭᱟᱢᱟ? ᱭᱟ, ᱤᱧ ᱦᱚᱞᱟ ᱤᱧ ᱪᱟᱞᱟᱣ ᱞᱮᱱ ᱛᱟᱦᱮᱸᱫ᱾ ᱚᱠᱟᱨᱮ? ᱯᱟᱹᱭᱠᱷᱟᱱᱟ ᱵᱷᱩᱜᱟᱹᱜ ᱛᱮ᱾ ᱢᱮᱱᱠᱷᱟᱱᱤᱧ ᱧᱮᱞᱟ ᱯᱟᱹᱭᱠᱷᱟᱱᱟ ᱵᱷᱩᱜᱟᱹᱜ ᱢᱟ ᱤᱡ ᱛᱮ ᱢᱟ ᱯᱮᱨᱮᱡ ᱪᱟᱵᱟ ᱟᱠᱟᱱᱟ᱾ ᱟᱨ ᱛᱤᱡᱩ ᱢᱟ ᱛᱤᱡᱩ, ᱦᱟᱭ, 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 ᱦᱟᱭ᱾ ᱠᱷᱟᱹᱞᱤ ᱡᱟᱦᱟᱸ ᱞᱮᱠᱟ ᱠᱚ ᱵᱤᱠᱤᱫ ᱵᱤᱠᱤᱫ ᱵᱟᱲᱟᱭ᱾ ᱪᱷᱤ, ᱪᱷᱤ, ᱪᱷᱤ᱾ ᱭᱟ, ᱟᱨ ᱚᱱᱟ ᱯᱟᱹᱭᱠᱷᱟᱱᱟ ᱵᱷᱩᱜᱟᱹᱜ ᱚᱨ ᱡᱷᱤᱡ ᱠᱟᱛᱮ ᱠᱷᱟᱹᱞᱤ ᱵᱚᱞᱚ ᱜᱤᱧ ᱵᱚᱞᱚ ᱞᱮᱱᱟ᱾ ᱟᱫᱚ? ᱢᱮᱱᱠᱷᱟᱱ ᱪᱮᱫ ᱥᱚᱭᱟ? ᱱᱚᱝᱠᱟᱱ ᱥᱚ ᱫᱚ ᱪᱮᱫ ᱪᱚᱝ ᱜᱚᱡ ᱟᱠᱟᱱ ᱰᱟᱝᱨᱤ ᱦᱚᱸ ᱵᱟᱠᱚ ᱥᱚᱣᱟ᱾ ᱱᱚᱝᱠᱟ ᱥᱚ, ᱱᱚᱝᱠᱟ ᱥᱚ, ᱢᱟᱱᱮ ᱚᱱᱟ ᱥᱚ ᱡᱤ ᱛᱮᱜᱮ ᱯᱮ ᱫᱤᱱ ᱜᱟᱱ ᱫᱟᱠᱟ ᱦᱚᱸ ᱵᱟᱹᱧ ᱡᱚᱢ ᱞᱮᱫᱟ᱾ ᱢᱚᱬᱮ ᱫᱤᱱ ᱜᱟᱱ ᱤᱡ ᱦᱚᱸ ᱵᱟᱹᱧ ᱤᱡ ᱞᱮᱭᱟ᱾ ᱢᱟᱥᱮ, ᱡᱟᱦᱟᱸ ᱥᱮᱫ ᱠᱷᱚᱱᱟᱜ ᱦᱤᱡᱩᱜ ᱢᱮ, ᱚᱲᱟᱜ ᱨᱮᱜᱮ ᱵᱟᱢ ᱧᱟᱢ ᱠᱤᱱᱟ᱾ ᱦᱮᱸ? ᱡᱟᱦᱟᱸ ᱥᱮᱫ ᱠᱷᱚᱱᱟᱜ ᱦᱤᱡᱩᱜ ᱢᱮ, ᱚᱲᱟᱜ ᱨᱮᱜᱮ ᱵᱟᱢ ᱧᱟᱢ ᱠᱤᱱᱟ᱾ ᱢᱟᱥᱮ, ᱢᱟᱥᱮ, ᱩᱱᱟᱹᱜ ᱢᱟᱨᱟᱝ ᱢᱟᱨᱟᱝ ᱦᱚᱲ ᱠᱟᱹᱢᱤ ᱫᱚᱵᱤᱱ ᱩᱭᱦᱟᱹᱨᱟ ᱥᱮ ᱵᱟᱝᱟ ᱵᱷᱟᱞᱟ? ᱢᱟᱥᱮ, ᱢᱟᱥᱮ, ᱠᱚᱲᱟ ᱨᱮᱜᱮ ᱰᱟᱝᱨᱟ ᱦᱚᱸᱠᱚ ᱪᱟᱹᱰᱤᱭᱟᱹᱣ ᱟᱠᱟᱱᱟ᱾ ᱦᱮᱸ? ᱢᱮᱱᱠᱷᱟᱱ ᱚᱠᱟᱭᱮᱱᱟᱭ ᱱᱩᱭ ᱥᱚᱲᱟ? ᱚᱠᱟᱭᱮᱱᱟᱭ? ᱮᱭ ᱜᱷᱟᱱᱴᱟ! ᱚᱠᱟᱭᱮᱱᱟ? ᱟᱭᱩ, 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 ᱟᱭᱩ! ᱢᱟᱥᱮ, ᱢᱟᱥᱮ, ᱢᱤᱫ ᱨᱟᱪᱟ ᱡᱚᱵᱽᱨᱟ᱾ ᱡᱚᱵᱽᱨᱟ ᱛᱤᱱᱟᱹᱜ ᱥᱤᱢᱤᱧ ᱦᱚᱸ ᱜᱮ᱾ ᱢᱮᱱᱠᱷᱟᱱ ᱱᱩᱭ ᱟᱹᱰᱤ ᱢᱟᱹᱭ ᱨᱚᱝᱜᱚᱲ ᱚᱠᱟᱭᱮᱱᱟ? ᱧᱟᱢ ᱠᱟᱹᱱᱟᱹᱧ, ᱧᱟᱢ ᱢᱮ ᱢᱟ᱾ ᱛᱮᱦᱮᱧ ᱫᱚ ᱟᱢᱟᱜ ᱰᱷᱚᱸᱜᱚᱲᱟᱝ ᱪᱷᱟᱰᱟᱣᱟ᱾ ᱮᱱᱟᱢ ᱚᱠᱟᱭᱮᱱᱟ ᱱᱟᱹᱭ? ᱮ ᱨᱚᱝᱜᱚ! ᱢᱟᱥᱮ, ᱟᱯᱱᱟᱨ ᱫᱚ ᱱᱚᱰᱮ ᱢᱟᱱ ᱜᱷᱟᱹᱴᱤ ᱠᱚᱝᱠᱟ ᱠᱟᱞᱟᱭ ᱞᱮᱠᱟ ᱵᱷᱚᱠᱲᱟ ᱵᱷᱟᱜᱟᱣ ᱯᱮ᱾ ᱟᱯᱮ ᱫᱚ ᱢᱚᱱᱮ ᱱᱮᱭ ᱟᱯᱮ᱾ ᱦᱟᱯᱮ ᱥᱮ, ᱦᱟᱱᱟ ᱵᱮᱸᱜᱟᱲ ᱵᱟᱲᱜᱮ ᱥᱮᱫ ᱤᱧ ᱧᱮᱞ ᱟᱹᱜᱩ ᱞᱮᱠᱤᱱ ᱜᱮᱭᱟ᱾ ᱢᱟᱥᱮ, ᱡᱩᱫᱤ ᱤᱧ ᱫᱚᱢ ᱥᱩᱠᱨᱤ ᱞᱮᱠᱟ ᱤᱧ ᱧᱟᱢ ᱠᱮᱫᱟ, ᱢᱟ ᱥᱟᱢᱲᱟᱜ ᱢᱮ᱾ ᱱᱚᱛᱮ ᱨᱮᱦᱚᱸ ᱫᱚᱢᱮ ᱠᱤᱱ ᱧᱮᱞᱚᱜ ᱠᱟᱱᱟ᱾ ᱢᱮᱱᱠᱷᱟᱱ ᱪᱟᱞᱟᱣ ᱮᱱᱟ ᱠᱤᱱ ᱚᱠᱟ ᱥᱮᱫ? ᱟᱹᱵᱤᱱ ᱚᱠᱟᱭᱮᱱᱟ? ᱮᱭ ᱜᱷᱟᱴᱟ! ᱟᱹᱵᱤᱱ ᱚᱠᱟᱭᱮᱱᱟ? ᱟᱹᱵᱤᱱ ᱚᱠᱟᱭᱮᱱᱟ? ᱮᱭ ᱜᱷᱟᱴᱟ! ᱢᱟᱥᱮ, ᱛᱤᱱᱟᱹᱜ ᱮᱢ ᱜᱷᱟᱴᱟ, ᱛᱤᱱᱟᱹᱜ ᱯᱮᱥᱮᱥ ᱛᱟᱢ ᱛᱟᱦᱮᱱᱟ? ᱮᱱᱟᱢ ᱚᱠᱟᱭᱮᱱᱟ ᱱᱟᱹᱭ? ᱪᱮᱫ ᱱᱚᱣᱟ ᱵᱮᱸᱜᱟᱲ ᱵᱟᱲᱜᱮ ᱨᱮᱫᱚ ᱯᱷᱟᱞ ᱵᱷᱩᱛ ᱞᱮᱠᱟ ᱫᱚ ᱴᱚᱭ ᱴᱚᱭᱮᱢ ᱛᱤᱸᱜᱩ ᱠᱟᱱᱟ? ᱵᱟᱝᱟ, ᱤᱧ ᱫᱚ ᱱᱚᱰᱮ ᱫᱚᱧ ᱫᱮᱠᱷᱟᱣ ᱟᱠᱟᱫᱼᱟ᱾ ᱜᱷᱟᱱᱴᱟᱭ ᱥᱟᱯᱷᱟᱭᱟ, ᱤᱧ ᱫᱚᱧ ᱫᱮᱠᱷᱟᱣ ᱟᱠᱟᱫᱼᱟ᱾ ᱮᱠᱫᱚᱢ ᱛᱷᱤᱨ ᱜᱚᱫᱚᱜ ᱤᱧ ᱢᱮᱛᱟᱢ ᱠᱟᱱᱟ᱾ ᱮᱠᱫᱚᱢ ᱛᱷᱤᱨ ᱜᱚᱫᱚᱜ ᱤᱧ ᱢᱮᱛᱟᱢ ᱠᱟᱱᱟ᱾ ᱵᱮᱥ ᱦᱚᱲ ᱠᱷᱟᱴᱚ᱾ ᱮᱭ! ᱪᱮᱫ ᱭᱟ? ᱪᱮᱫ ᱭᱟᱢ ᱪᱟᱹᱞᱩ ᱟᱠᱟᱫ ᱱᱚᱰᱮ? ᱵᱟᱵᱟ ᱪᱮᱫ ᱠᱷᱟᱹᱛᱤᱨᱮᱢ ᱥᱟᱢᱵᱟᱣᱟᱭ ᱠᱟᱱᱟ? ᱭᱟ, ᱠᱤᱥᱟᱹᱬ ᱮ ᱢᱮᱛᱟᱫᱤᱧᱟ ᱢᱮᱱᱛᱮᱧ ᱥᱟᱢᱵᱟᱣᱟᱭ ᱠᱟᱱᱟ᱾ ᱠᱤᱥᱟᱹᱬ ᱟᱭᱳ ᱢᱮᱛᱟᱢᱟ ᱢᱮᱱᱛᱮ ᱵᱮᱸᱜᱟᱲ ᱵᱟᱲᱜᱮ ᱨᱮᱢ ᱥᱟᱢᱵᱟᱣᱟᱭᱟ ᱵᱟᱭ? ᱵᱟᱭ, ᱪᱮᱫ ᱮᱢ ᱥᱟᱢᱵᱟᱣᱟᱭ ᱠᱟᱱᱟ? ᱪᱮᱫ ᱠᱷᱟᱹᱛᱤᱨ ᱪᱮᱫ ᱮᱢ ᱥᱟᱢᱵᱟᱣᱟᱭ ᱠᱟᱱᱟ? ᱟᱨᱮ ᱵᱚᱞᱚ ᱦᱮᱡ ᱟᱠᱟᱱᱟ, ᱵᱟᱢ ᱵᱟᱲᱟᱭ ᱫᱟᱲᱮᱭᱟᱜ ᱠᱟᱱᱟ? ᱦᱮᱸ? ᱟᱨ ᱦᱩᱛᱤ ᱥᱩᱛᱤᱢ ᱛᱮᱛᱷᱟᱜ ᱠᱟᱱᱟ, ᱵᱟᱝ ᱪᱮᱫ ᱤᱧ ᱥᱟᱢᱵᱟᱣᱟᱭ ᱠᱟᱱ ᱛᱟᱦᱮᱸ? ᱦᱮᱸ? ᱦᱮᱸᱭᱟ, ᱧᱮᱞ ᱛᱮᱫᱚ ᱵᱟᱢ ᱧᱮᱞ ᱴᱷᱤᱠᱟᱹ ᱫᱟᱲᱮᱭᱟᱜ ᱠᱟᱱᱟ᱾ ᱮᱭᱟ, ᱧᱮᱞ ᱛᱮᱢᱟᱧ ᱧᱮᱞᱮᱫ, ᱵᱮᱸᱜᱟᱲ ᱵᱟᱲᱜᱮᱧ ᱵᱚᱞᱚ ᱦᱮᱡ ᱟᱠᱟᱱᱟ᱾ ᱛᱚᱵᱮ? ᱟᱫᱚ ᱪᱮᱫ ᱮᱢ ᱥᱟᱢᱵᱟᱣᱟᱭ ᱠᱟᱱᱟ? ᱪᱮᱫ ᱤᱧ ᱥᱟᱢᱵᱟᱣᱟᱭ ᱠᱟᱱ ᱛᱟᱦᱮᱸ? ᱦᱮᱸ? ᱭᱟ, ᱠᱤᱥᱟᱹᱬ ᱮ ᱢᱮᱛᱟᱫᱤᱧᱟ, ᱢᱮᱛᱟᱹᱧ ᱠᱟᱱᱟ, "ᱮ ᱜᱷᱟᱱᱴᱟ, ᱜᱟᱯᱟ ᱥᱮᱛᱟᱜ ᱨᱮ ᱪᱟᱞᱟᱣ ᱠᱟᱛᱮ ᱚᱱᱟ ᱵᱮᱸᱜᱟᱲ ᱠᱷᱚᱱ ᱵᱮᱸᱜᱟᱲ ᱠᱟᱹᱴᱤᱡ ᱜᱚᱫ ᱟᱹᱜᱩ ᱠᱟᱜ ᱢᱮ᱾" ᱦᱮᱸ᱾ ᱟᱫᱚ ᱥᱮᱭ ᱥᱮᱭ ᱜᱮ ᱵᱮᱸᱜᱟᱲ ᱧᱮᱞ ᱠᱟᱛᱮ ᱜᱚᱫ ᱠᱟᱛᱮ ᱚᱱᱟ ᱡᱷᱚᱞᱟ ᱨᱤᱧ ᱥᱟᱢᱵᱟᱣᱟᱭᱟ ᱢᱮᱱᱛᱮ᱾ ᱢᱮᱱᱠᱷᱟᱱ ᱤᱱᱟᱹ ᱛᱮᱠᱷᱟᱱ ᱜᱮ ᱟᱹᱣᱨᱤᱧ ᱮᱨᱟᱢᱵᱚ ᱵᱟᱲᱟᱭ ᱛᱮᱠᱷᱟᱱ ᱜᱮ ᱟᱢ ᱠᱟᱬᱠᱚᱝᱠᱟ ᱠᱟᱱᱟ ᱪᱮᱫ ᱞᱮᱠᱟ ᱮᱠᱫᱚᱢ ᱦᱩᱨᱤ ᱦᱩᱨᱤ ᱛᱮᱢ ᱦᱮᱡ ᱮᱱᱟ᱾ ᱟᱫᱚ ᱩᱠᱩᱨᱤᱧ ᱥᱟᱢᱵᱟᱣ ᱠᱟᱣᱫᱮᱭᱟ? ᱟᱹᱣᱨᱤ ᱜᱤᱧ ᱥᱟᱢᱵᱟᱭᱟ, ᱡᱟᱥᱴ ᱱᱤᱛ ᱜᱤᱧ ᱥᱟᱢᱵᱟᱣᱟᱭᱟ ᱢᱮᱱᱛᱮ᱾ ᱤᱧ ᱫᱚ ᱡᱷᱚᱞᱟᱧ ᱫᱮᱠᱷᱟᱣ ᱠᱟᱭ ᱫᱚ ᱵᱮᱸᱜᱟᱲᱮ ᱥᱟᱢᱵᱟᱣᱟᱭ ᱢᱮᱱᱛᱮ᱾ ᱠᱟᱛᱮ ᱟᱨᱚᱢ ᱧᱮᱞᱟ ᱡᱟᱛᱨᱟ᱾ ᱛᱟᱨ ᱢᱟᱱᱮ ᱟᱢ ᱫᱚ ᱡᱷᱚᱞᱟᱢ ᱫᱮᱠᱷᱟᱣ? ᱦᱳᱭ᱾ ᱟᱹᱰᱤ ᱠᱚ ᱤᱭᱟᱹ᱾ ᱟᱢ ᱫᱚ ᱵᱮᱸᱜᱟᱲ ᱜᱚᱫ ᱠᱟᱛᱮ ᱚᱱᱟ ᱡᱷᱚᱞᱟ ᱨᱮᱢ ᱥᱟᱢᱵᱟᱣᱮᱫ ᱛᱟᱦᱮᱸᱫ? ᱦᱳᱭ᱾ ᱰᱷᱮᱨ ᱥᱟᱞ ᱢᱟᱭᱟ, ᱤᱧ ᱫᱚ ᱪᱮᱫ ᱤᱧ ᱵᱷᱟᱹᱵᱤᱭᱟ ᱠᱟᱫ? ᱦᱚᱲ ᱫᱚ ᱟᱵᱚ ᱴᱷᱮᱱ ᱫᱚ ᱤᱭᱟᱹ ᱠᱟᱹᱢᱤ ᱠᱚᱫᱚ ᱵᱟᱢ ᱩᱭᱦᱟᱹᱨ ᱜᱮᱭᱟ? ᱦᱮᱸ? ᱵᱟᱝᱟ ᱵᱟᱝ, ᱦᱟᱱᱟ ᱜᱚᱲᱟ ᱥᱮᱫ ᱠᱚᱭᱚᱜ ᱢᱮᱥᱮ᱾ ᱥᱚᱲᱟ ᱜᱚᱲᱟ ᱨᱮ ᱰᱟᱝᱨᱟ ᱠᱚ ᱪᱟᱹᱰᱤᱭᱟᱹᱣ ᱟᱠᱟᱱ᱾ ᱟᱢ ᱫᱚ ᱵᱟᱹᱵᱩ ᱢᱚᱦᱟᱨᱟᱡᱟ ᱞᱮᱠᱟ ᱦᱮᱡ ᱠᱟᱛᱮ ᱵᱮᱸᱜᱟᱲ ᱵᱟᱲᱜᱮ ᱨᱮ ᱥᱟᱢᱵᱟᱣ ᱮᱢ ᱪᱟᱹᱞᱩ ᱟᱠᱟᱫᱟ᱾ ᱪᱩᱯ ᱪᱟᱯ ᱪᱟᱞᱟᱜ ᱢᱮᱧ ᱢᱮᱛᱟᱢ ᱠᱟᱱᱟ, ᱰᱟᱝᱨᱟ ᱩᱰᱩᱠ ᱠᱟᱹᱠᱤᱱ᱾ ᱮ ᱪᱟᱞᱟᱜ ᱢᱮ᱾ ᱭᱟ, ᱤᱱᱟᱹ ᱫᱚ ᱟᱢ ᱦᱚᱸᱢ ᱫᱟᱲᱮᱭᱟᱜ᱾ ᱟᱨ ᱩᱛᱤ ᱥᱩᱛᱤ ᱫᱚ ᱱᱟᱦᱟᱜ ᱦᱟᱲᱟᱢ ᱛᱮᱫᱚ ᱵᱟᱢ ᱠᱩᱫᱩᱢ ᱠᱩᱢᱩᱝ ᱪᱟᱵᱟ ᱟᱠᱟᱱᱟ ᱡᱮ ᱴᱷᱮᱸᱜᱟ ᱥᱟᱵ ᱠᱟᱛᱮᱢ ᱫᱟᱬᱟ ᱵᱟᱲᱟᱭ᱾ ᱭᱟ, ᱤᱧ ᱡᱩᱫᱤ ᱵᱮᱸᱜᱟᱲ ᱵᱟᱲᱜᱮ ᱥᱮᱱ ᱤᱧ ᱦᱮᱡ ᱟᱠᱟᱱᱟ, ᱠᱚᱢ ᱥᱮ ᱠᱚᱢ ᱟᱢ ᱪᱟᱞᱟᱣ ᱠᱟᱛᱮ ᱢᱟᱱᱮ ᱩᱱᱠᱤᱱ ᱰᱟᱝᱨᱤ ᱫᱚ ᱩᱰᱩᱠ ᱠᱟᱛᱮ ᱚᱱᱟ ᱡᱮᱨᱮᱲ ᱥᱮᱫ ᱵᱚᱞᱚ ᱥᱟᱹᱠᱤᱱ ᱵᱟᱝ ᱜᱟᱱᱚᱜ? ᱤᱧ ᱪᱟᱞᱟᱣ ᱠᱟᱛᱮ ᱚᱱᱟ ᱵᱩᱥᱩᱵ ᱤᱧ ᱠᱚᱴᱟ ᱟᱹᱠᱤᱱᱟ᱾ ᱤᱧ ᱵᱟᱹᱱᱩᱧᱟ ᱢᱮᱱᱠᱷᱟᱱ ᱟᱢᱟᱜ ᱫᱚ ᱪᱮᱫ ᱦᱚᱸ ᱵᱟᱝ ᱜᱟᱱᱚᱜ ᱛᱟᱢᱟ᱾ ᱵᱟᱝᱟ, ᱰᱟᱝᱨᱟ ᱤᱧᱤᱧ ᱩᱰᱩᱠ ᱠᱮᱫ᱾ ᱦᱮᱸ? ᱦᱮᱸ? ᱰᱟᱝᱨᱟ ᱤᱧᱤᱧ ᱩᱰᱩᱠ ᱠᱤᱱᱟ ᱵᱟ? ᱦᱮᱸ? ᱤᱧ ᱡᱩᱫᱤ ᱰᱟᱝᱨᱟᱧ ᱩᱰᱩᱠ ᱠᱤᱱᱟ, ᱤᱱᱟᱹ ᱠᱷᱟᱱ ᱟᱢ ᱫᱚ ᱪᱮᱫ ᱭᱟ? ᱡᱚᱢ ᱥᱟᱲ ᱠᱟᱛᱮ ᱠᱷᱟᱛᱟ ᱛᱮ ᱯᱚᱴᱚᱢ ᱠᱟᱛᱮ ᱥᱩᱠᱨᱤ ᱞᱮᱠᱟᱢ ᱡᱟᱹᱯᱤᱫ ᱠᱟᱜᱼᱟ ᱵᱟ? ᱦᱮᱸ? ᱮᱭᱟ, ᱜᱩᱛᱤ ᱫᱚ ᱟᱢ ᱠᱟᱱᱟᱢ ᱥᱮ ᱤᱧ ᱠᱟᱹᱱᱟᱹᱧ? ᱦᱮᱸ? ᱜᱩᱛᱤ ᱫᱚ ᱤᱧ ᱠᱟᱱ ᱜᱮ᱾ ᱦᱮᱸ᱾ ᱟᱢ ᱫᱚ ᱟᱫᱚ ᱪᱮᱫ ᱟᱫᱚ ᱱᱚᱣᱟ ᱟᱢ ᱫᱚ ᱤᱧᱟᱹᱜ ᱫᱚᱠᱟᱱ ᱨᱮ ᱠᱷᱟᱹᱞᱤ ᱪᱮᱫ ᱦᱚᱸ ᱵᱟᱢ ᱠᱟᱹᱢᱤᱭᱟ? ᱦᱮᱸ? ᱢᱤᱫ ᱩᱲᱤ ᱜᱟᱱ ᱪᱮᱫ ᱦᱚᱸ ᱵᱟᱢ ᱠᱟᱹᱢᱤᱭᱟ? ᱪᱮᱫ ᱪᱤᱠᱟᱹᱧ ᱠᱟᱹᱢᱤᱭᱟ? ᱚᱱᱟ ᱯᱟᱭᱠᱷᱟᱱᱟ ᱵᱷᱩᱜᱟᱹᱜ ᱤᱧ ᱛᱮᱫ ᱜᱮ ᱜᱟᱱᱚᱜᱼᱟ ᱥᱮ ᱪᱮᱫ? ᱦᱮᱸ? ᱦᱟᱭ ᱨᱮ, ᱦᱟᱭ ᱨᱮ, ᱤᱧ ᱵᱟᱹᱱᱩᱧᱟ ᱢᱮᱱᱠᱷᱟᱱ ᱪᱮᱫ ᱠᱟᱹᱢᱤ ᱦᱚᱸ ᱟᱫᱚ ᱵᱟᱝ ᱜᱟᱱᱚᱜ ᱛᱟᱢᱟ᱾ ᱵᱩᱡᱷᱟᱹᱣ ᱠᱮᱜᱼᱟᱢ ᱥᱮ? ᱴᱷᱤᱠ ᱜᱮ, ᱦᱮᱸ? ᱴᱷᱤᱠ ᱜᱮᱭᱟ, ᱱᱤᱛ ᱜᱤᱧ ᱪᱟᱞᱟᱜ ᱠᱟᱱ ᱛᱮ᱾ ᱪᱟᱞᱟᱜ ᱢᱮ ᱢᱮᱛᱟᱢ᱾ ᱦᱳᱭ ᱭᱟ, ᱚᱱᱟ ᱜᱚᱲᱟ ᱠᱷᱚᱱ ᱰᱟᱝᱨᱟᱧ ᱩᱰᱩᱠ ᱠᱮᱫ ᱠᱤᱱᱟ, ᱚᱱᱠᱟ ᱠᱚ ᱚᱱᱠᱟ ᱠᱟᱱᱟ, ᱪᱮᱫ ᱞᱮᱠᱟ ᱟᱞᱚᱢ ᱵᱩᱡᱷᱟᱹᱣᱟ᱾ ᱪᱟᱞᱟᱣ ᱦᱚᱫᱚᱜ ᱢᱮ ᱢᱮᱛᱟᱢ᱾ ᱦᱳᱭ, ᱚᱠᱟᱨᱮ ᱯᱩᱨᱵᱚ ᱠᱟᱛᱮ ᱫᱚ ᱟᱞᱚᱢ ᱨᱚᱦᱚᱭ ᱞᱟᱹᱜᱤᱫ ᱥᱮ ᱫᱚ ᱵᱩᱡᱷᱟᱹᱣ ᱥᱮ᱾ ᱠᱷᱟᱹᱞᱤ ᱢᱤᱫ ᱵᱮᱲᱟ ᱟᱞᱚᱢ ᱛᱟᱦᱮᱱ ᱢᱟ, ᱱᱩᱭ ᱦᱟᱲᱟᱢ ᱫᱚ ᱪᱮᱫ ᱦᱚᱸ ᱵᱟᱝ ᱜᱟᱱᱚᱜ ᱛᱟᱭᱟ᱾ ᱮ ᱨᱚᱝᱜᱚ᱾ ᱪᱮᱫ ᱱᱟ? ᱦᱤᱡᱩᱜ ᱢᱮ ᱱᱟ᱾ ᱦᱳᱭ ᱱᱟ᱾ ᱨᱚᱝᱜᱚ ᱫᱚ ᱚᱠᱟ ᱛᱮ ᱪᱟᱞᱟᱜ? ᱦᱮᱸ? ᱵᱟᱝ, ᱵᱟᱝ, ᱨᱚᱝᱜᱚ ᱫᱚ ᱚᱠᱟ ᱛᱮ ᱪᱟᱞᱟᱜ? ᱚᱠᱟᱛᱮ ᱪᱟᱞᱟᱜᱼᱟᱭ ᱢᱟᱱᱮ? ᱦᱮᱸ? ᱭᱟ, ᱤᱧ ᱡᱩᱫᱤ ᱜᱚᱲᱟ ᱠᱷᱚᱱ ᱰᱟᱝᱨᱟᱧ ᱩᱰᱩᱠ ᱠᱤᱱᱟ, ᱟᱫᱚ ᱪᱟᱞᱟᱣ ᱠᱟᱛᱮ ᱱᱟ ᱜᱚᱲᱟ ᱨᱮᱱᱟᱜ ᱜᱩᱨᱤᱡ ᱫᱚ ᱟᱢᱮᱢ ᱡᱟᱝ ᱥᱟᱯᱷᱟᱭᱟ? ᱵᱟᱭ ᱜᱟᱱᱚᱜ᱾ ᱦᱮᱸ? ᱵᱟᱭ ᱜᱟᱱᱚᱜᱼᱟ᱾ ᱰᱟᱝᱨᱟᱢ ᱩᱰᱩᱠ ᱠᱤᱱᱟ ᱟᱢ, ᱦᱮᱸ᱾ ᱜᱩᱨᱤᱡ ᱦᱚᱸᱢ ᱜᱟᱹᱰᱤ ᱛᱟᱨᱟ ᱠᱟᱜᱼᱟ᱾ ᱢᱟᱥᱮ, ᱱᱩᱭ ᱦᱟᱲᱟᱢᱟᱜ ᱠᱟᱛᱷᱟ ᱟᱸᱡᱚᱢ ᱠᱟᱛᱮ, ᱢᱟᱱᱮ ᱟᱯᱱᱟᱨ ᱦᱚᱸ ᱯᱟᱜᱽᱞᱟ ᱜᱮᱢ ᱵᱩᱡᱷᱟᱹᱣᱟ᱾ ᱥᱟᱞᱟ ᱤᱧ ᱜᱚᱲᱟ ᱠᱷᱚᱱ ᱰᱟᱝᱨᱤ ᱦᱚᱸᱧ ᱩᱰᱩᱠ ᱠᱤᱱᱟ, ᱟᱨ ᱜᱩᱨᱤᱡ ᱦᱚᱸ ᱤᱧ ᱜᱤᱧ ᱡᱟᱹᱨᱤ ᱛᱟᱨᱟᱭᱟ᱾ ᱟᱫᱚ ᱪᱮᱫ ᱭᱟ, ᱱᱩᱭ ᱨᱚᱝᱜᱚ ᱫᱚ ᱱᱚᱰᱮ ᱛᱟᱦᱮᱸ ᱠᱟᱛᱮ ᱟᱢ ᱥᱟᱞᱟᱜ ᱚᱱᱟ ᱯᱟᱭᱠᱷᱟᱱᱟ ᱵᱷᱩᱜᱟᱹᱜ ᱤᱡ ᱜᱮ ᱜᱚᱲ, ᱤᱡ ᱡᱚᱢᱮ ᱜᱚᱲ᱾ ᱱᱩᱭ ᱨᱚᱝᱜᱚᱣᱟᱜ ᱠᱟᱹᱢᱤ ᱫᱚ ᱟᱞᱟᱜᱽ ᱜᱮᱛᱟᱭᱟ᱾ ᱦᱮᱸ? ᱥᱟᱨᱟ ᱠᱷᱚᱱ ᱤᱧᱟᱹᱜ ᱦᱚᱲᱢᱚᱭ ᱢᱟᱹᱞᱤᱥ ᱵᱟᱲᱟᱭ ᱛᱤᱧᱟ᱾ ᱟᱨ ᱡᱚᱠᱷᱚᱱ ᱡᱟᱹᱯᱤᱫ ᱥᱟᱱᱟᱧᱟ, ᱦᱮᱸ᱾ ᱤᱧᱟᱹᱜ ᱯᱟᱹᱰᱩᱵ ᱮ, ᱯᱟᱹᱰᱩᱵ ᱮ ᱛᱩᱫ ᱵᱟᱲᱟᱭ ᱛᱤᱧᱟ᱾ ᱱᱟᱯᱟᱭ᱾ ᱦᱮᱸ? ᱟᱹᱰᱤ ᱱᱟᱯᱟᱭ᱾ ᱪᱮᱫ ᱭᱟ ᱱᱟᱯᱟᱭ? ᱢᱟᱥᱮ, ᱱᱩᱭ ᱫᱚ ᱠᱩᱲᱤ ᱜᱤᱫᱽᱨᱟᱹ ᱠᱟᱱᱟᱭ ᱛᱚ, ᱚᱱᱟ ᱠᱷᱟᱹᱛᱤᱨ ᱛᱮ ᱱᱩᱭ ᱥᱟᱞᱟ ᱠᱚᱴᱵᱚ ᱦᱟᱲᱟᱢ ᱫᱚ ᱞᱟᱹᱭ ᱜᱚᱫ ᱠᱮᱜᱼᱟ ᱪᱮᱫ ᱢᱟᱥᱮ, ᱥᱟᱨᱟ ᱜᱷᱟᱹᱲᱤ ᱱᱩᱭᱟᱜ ᱮ ᱢᱟᱹᱞᱤᱥ ᱵᱟᱲᱟᱭ ᱟᱨ ᱛᱟᱞᱟᱨᱮ ᱛᱟᱞᱟᱨᱮ ᱚᱱᱟ ᱛᱩᱢᱫᱟᱜ ᱛᱟᱭ ᱮ ᱛᱩᱫ ᱵᱟᱲᱟᱭᱟ᱾ ᱮ ᱨᱚᱝᱜᱚ, ᱢᱟᱱᱟ, ᱢᱟᱱᱟ, ᱟᱢ ᱫᱚ ᱠᱩᱲᱤ ᱜᱤᱫᱽᱨᱟᱹ ᱠᱟᱱᱟ, ᱚᱱᱟ ᱠᱷᱟᱹᱛᱤᱨ ᱛᱮ ᱩᱱᱤ ᱠᱚᱴᱵᱚ ᱦᱟᱲᱟᱢᱟᱜ ᱫᱤᱱ ᱥᱟᱨᱟ ᱢᱟᱹᱞᱤᱥ ᱵᱟᱲᱟᱭ ᱢᱮ᱾ ᱟᱨ ᱡᱚᱠᱷᱚᱱᱮ ᱡᱟᱹᱯᱤᱫ ᱜᱚᱫ ᱠᱮᱭᱟ, ᱚᱱᱟ ᱯᱩᱸᱰᱟᱜ ᱛᱮ ᱚᱨ ᱜᱚᱡ ᱛᱟᱭᱟ᱾ ᱢᱟ ᱛᱟᱦᱞᱮ, ᱟᱢ ᱫᱚ ᱱᱩᱭ ᱦᱟᱲᱟᱢ ᱴᱷᱮᱱ ᱜᱮ ᱠᱟᱹᱢᱤ ᱢᱮ, ᱟᱨ ᱤᱧ ᱫᱩᱧ ᱪᱟᱞᱟᱜ ᱠᱟᱱᱟ ᱚᱱᱟ ᱜᱚᱲᱟ ᱨᱮᱜᱮ ᱤᱧ ᱠᱟᱹᱢᱤ ᱠᱟᱱᱟ᱾ ᱦᱮᱸ, ᱦᱮᱸ, ᱵᱚᱠᱚᱨ ᱵᱚᱠᱚᱨᱚᱜ᱾ ᱪᱮᱫ ᱦᱚᱸ ᱵᱟᱹᱧ ᱵᱚᱠᱚᱨ ᱵᱚᱠᱚᱨᱚᱜ ᱠᱟᱱᱟ᱾ ᱦᱮᱸ? ᱱᱩᱭ ᱡᱟᱦᱟᱸ ᱠᱟᱹᱢᱤᱢ ᱮᱢᱟ ᱫᱮᱭᱟ, ᱴᱷᱤᱠ ᱜᱮᱭᱟ᱾ ᱦᱮᱸ᱾ ᱢᱮᱱᱠᱷᱟᱱ ᱠᱚᱴᱚᱵᱚ ᱦᱟᱲᱟᱢᱤᱧ ᱞᱟᱹᱭᱟᱢ ᱠᱟᱱᱟ᱾ ᱪᱮᱫ ᱭᱟ? ᱱᱤᱭᱟᱹ ᱫᱷᱟᱣ ᱫᱚ ᱤᱧᱟᱜ ᱨᱟᱠᱟᱵᱼᱟ᱾ ᱦᱮᱸ᱾ ᱟᱢᱟᱜ ᱨᱟᱠᱟᱵᱼᱟ? ᱨᱟᱠᱟᱵᱼᱟ᱾ ᱪᱮᱫ ᱨᱮᱭᱟᱜ ᱨᱟᱠᱟᱵᱼᱟ? ᱚᱱᱟ ᱴᱟᱜ ᱜᱮ ᱨᱟᱠᱟᱵᱼᱟ᱾ ᱚᱠᱟᱴᱟᱜ ᱨᱟᱠᱟᱵ ᱛᱟᱢᱟ ᱭᱟ? ᱚᱠᱟᱴᱟᱜ ᱨᱟᱠᱟᱵ ᱛᱤᱧᱟ ᱢᱟᱱᱮ? ᱦᱮᱸ? ᱵᱟᱢ ᱵᱟᱲᱟᱭ ᱫᱟᱲᱮᱭᱟᱜᱼᱟ? ᱢᱟᱪᱷᱮ ᱵᱟᱹᱧ ᱵᱩᱡᱷᱟᱹᱣᱟ᱾ ᱟᱨ ᱠᱟᱹᱢᱤ ᱞᱟᱹᱜᱤᱫ ᱫᱚ ᱠᱷᱟᱹᱞᱤ ᱢᱟ ᱮᱠᱫᱚᱢᱮᱢ ᱨᱮᱜᱤ ᱴᱷᱤᱠ ᱠᱟᱜᱼᱟ ᱵᱟᱭᱟ᱾ ᱦᱮᱸ? ᱤᱧ ᱛᱤᱱ ᱥᱚᱢᱚᱭ ᱱᱚᱣᱟ ᱚᱲᱟᱜ ᱨᱮ ᱜᱩᱛᱤᱧ ᱛᱟᱦᱮᱸ ᱠᱟᱱᱟ, ᱮ ᱥᱚᱢᱚᱭ ᱚᱠᱟ ᱞᱮᱠᱟ ᱨᱚᱯᱚᱲ ᱞᱮᱱᱟ? ᱚᱠᱟ ᱞᱮᱠᱟ ᱛᱚᱨᱟ ᱨᱚᱯᱚᱲ ᱮᱱᱟ ᱩᱭᱦᱟᱹᱨ ᱵᱟᱹᱱᱩᱜ᱾ ᱵᱟᱝ ᱛᱟᱦᱮᱱ ᱛᱟᱢᱟ᱾ ᱩᱭᱦᱟᱹᱨ ᱵᱟᱹᱱᱩᱜ᱾ ᱱᱤᱛᱚᱜ ᱫᱚ ᱵᱟᱝ ᱛᱟᱦᱮᱱ ᱛᱟᱭᱟ᱾ ᱱᱩᱭ ᱦᱟᱲᱟᱢᱟᱜ ᱫᱚ ᱠᱟᱹᱢᱤ ᱛᱟᱭ ᱫᱚᱨᱠᱟᱨ᱾ ᱥᱟᱞᱟ ᱠᱚᱴᱚᱵᱚ ᱦᱟᱲᱟᱢ, ᱤᱧ ᱡᱚᱠᱷᱚᱱ ᱱᱚᱰᱮ ᱜᱩᱛᱤᱧ ᱛᱟᱦᱮᱱᱟ, ᱮᱦᱚᱵ ᱨᱮᱢ ᱞᱟᱹᱭ ᱞᱮᱜᱼᱟ, ᱡᱟᱦᱟᱱᱟᱜ ᱞᱤᱧ ᱠᱟᱹᱢᱤᱭᱟ, ᱱᱩᱭ ᱨᱚᱝᱜᱚ ᱛᱤᱧ ᱥᱟᱶ ᱥᱟᱶ ᱞᱤᱧ ᱠᱟᱹᱢᱤᱭᱟ᱾ ᱢᱮᱱᱠᱷᱟᱱ ᱱᱤᱛᱚᱜ ᱫᱚ ᱤᱧ ᱮᱠᱞᱟ ᱛᱮ ᱥᱟᱱᱟᱢᱟᱜ ᱮᱢ ᱠᱟᱹᱢᱤ ᱦᱚᱪᱚᱧ ᱠᱟᱱᱟ᱾ ᱛᱚᱵᱮ ᱱᱤᱭᱟᱹ ᱪᱟᱸᱫᱚ ᱠᱷᱚᱱ ᱫᱚ 500 ᱠᱟᱛᱮ ᱨᱟᱠᱟᱵᱼᱟ᱾ ᱨᱟᱠᱟᱵ ᱦᱚᱪᱚᱱᱚ 500᱾ ᱮᱱᱛᱮ ᱨᱮᱦᱚᱸ ᱟᱡ ᱥᱟᱞᱟᱜ ᱫᱚ ᱵᱟᱞᱟᱝ ᱠᱟᱹᱢᱤ ᱦᱚᱪᱚᱣᱟᱜᱼᱟ᱾ ᱟᱪᱪᱷᱟ᱾ ᱮᱠᱞᱟ ᱜᱮ ᱪᱟᱞᱟᱜ ᱛᱮ ᱰᱟᱝᱨᱟ ᱱᱩᱠᱤᱱ ᱵᱤᱱ ᱢᱮᱛᱟ ᱦᱳᱭ ᱭᱟ, ᱴᱷᱤᱠ ᱜᱮᱭᱟ᱾ ᱱᱤᱛ ᱜᱮ ᱠᱚᱲᱟ ᱠᱚ ᱰᱟᱝᱨᱟ ᱧᱚᱜ ᱠᱤᱱᱟ᱾ ᱪᱟᱞᱟᱜ ᱵᱤᱱ ᱢᱮᱛᱟ᱾ ᱱᱤᱭᱟᱹ ᱪᱟᱸᱫᱚ ᱠᱷᱚᱱ ᱡᱩᱫᱤ 500 ᱠᱟᱛᱮ ᱡᱩᱫᱤ ᱵᱟᱢ ᱦᱤᱥᱟᱹᱵ ᱦᱚᱪᱚ ᱠᱮᱭᱟ ᱠᱚᱴᱚᱵᱚ ᱦᱟᱲᱟᱢ, ᱞᱟᱡ ᱨᱮ ᱞᱮᱵᱮᱫ ᱠᱟᱛᱮ ᱢᱩ ᱞᱟᱝ ᱯᱷᱟᱹᱭ ᱜᱮᱭᱟ᱾ ᱪᱟᱞᱟᱜ ᱢᱮ᱾ ᱪᱟᱞᱟᱜ ᱢᱮ ᱢᱮᱛᱟᱢ ᱠᱟᱱᱟ᱾ ᱴᱷᱤᱠ ᱜᱮᱭᱟ ᱛᱚᱵᱮ᱾ ᱭᱟ, ᱪᱟᱞᱟᱜ ᱢᱮ ᱢᱮᱛᱟᱢ᱾ ᱪᱟᱞᱟᱜ ᱠᱟᱹᱱᱟᱹᱧ ᱭᱟ᱾ ᱨᱚᱝᱜᱚᱱᱟ᱾ ᱪᱮᱫ ᱱᱟ? ᱤᱭᱟᱹ, ᱟᱢ ᱛᱮᱜᱮ ᱦᱳᱭ᱾ ᱥᱟᱢᱵᱟᱣ ᱡᱚᱝ ᱢᱮ᱾ ᱟᱨ ᱱᱩᱭ ᱥᱮ ᱠᱚᱴᱚᱵᱚ ᱦᱚᱲ ᱫᱚ ᱟᱞᱚᱢ ᱥᱟᱢᱵᱟᱣ ᱭᱟ᱾ ᱟᱢ ᱥᱚᱲᱟ ᱫᱚ ᱮᱠᱟᱞᱛᱮ ᱱᱚᱝᱠᱟ ᱡᱩᱫᱤᱧ ᱟᱲᱟᱜ ᱤᱫᱤᱭᱟᱢᱟ, ᱤᱭᱟᱹ, ᱱᱚᱝᱠᱟ ᱨᱮ ᱢᱟ ᱤᱧ ᱢᱟ ᱪᱚᱴ ᱵᱚᱦᱚᱜ ᱠᱷᱚᱱᱮᱢ ᱫᱮᱡ ᱟᱬᱜᱚᱣᱟᱹᱧᱟ᱾ ᱤᱭᱟᱹ, ᱦᱟᱲᱟᱢ ᱦᱚᱲ ᱠᱚ ᱥᱟᱞᱟᱜ ᱚᱠᱟ ᱞᱮᱠᱟ ᱠᱚ ᱨᱚᱯᱚᱲ, ᱟᱭᱳ ᱵᱟᱵᱟ ᱫᱚ ᱵᱟᱠᱚ ᱥᱤᱠᱷᱟᱹ ᱯᱟᱲᱦᱟᱣ ᱞᱮᱫ ᱢᱮᱭᱟ ᱥᱮ ᱪᱮᱫ? ᱟᱨ ᱟᱢ ᱟᱹᱱᱰᱤᱭᱟᱹ ᱢᱟᱹᱭ ᱦᱚᱸ ᱵᱮᱸᱜᱟᱲ ᱵᱟᱲᱜᱮ ᱨᱮᱢ ᱫᱮᱠᱷᱟᱣ ᱟᱠᱟᱱ᱾ ᱜᱷᱟᱱᱴᱟᱭ ᱥᱟᱢᱵᱟᱣᱟᱢ ᱠᱟᱱ᱾ ᱢᱟ, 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 ᱤᱧ ᱯᱟᱹᱨᱤ ᱫᱮᱠᱷᱟᱣ ᱢᱮ, ᱤᱧ ᱯᱟᱹᱨᱤ ᱥᱟᱢᱵᱟᱣᱟᱢ ᱠᱟᱱ᱾ ᱠᱟᱹᱢᱤ ᱫᱷᱟᱸᱫᱟ ᱢᱟ ᱪᱮᱛᱟᱱ ᱦᱚᱸ ᱵᱟᱝᱟ, ᱵᱮᱸᱜᱟᱲ ᱵᱟᱲᱜᱮ ᱨᱮᱢ ᱫᱮᱠᱷᱟᱣ᱾ ᱪᱩᱯ ᱪᱟᱯ ᱪᱟᱞᱟᱜ ᱢᱮ, ᱢᱮᱛᱟᱢ ᱠᱟᱱᱟ, ᱨᱟᱪᱟ ᱡᱚ ᱯᱷᱟᱨᱪᱟ ᱠᱟᱢ᱾ ᱮᱱᱮ ᱪᱟᱞᱟᱜ᱾ ᱪᱟᱞᱟᱜ ᱠᱟᱹᱱᱟᱹᱧ, ᱫᱤᱱ ᱥᱟᱨᱟ ᱜᱮ ᱠᱷᱟᱹᱞᱤ ᱟᱨᱟᱜ ᱯᱩᱸᱰ ᱵᱮᱜᱮᱨ ᱠᱟᱛᱮ ᱯᱟᱜᱽᱞᱟ ᱥᱮᱛᱟ ᱞᱮᱠᱟᱢ ᱜᱟᱨᱡᱟᱜ ᱠᱟᱱᱟ᱾ ᱚᱱᱟ ᱛᱮᱜᱮ ᱛᱚ ᱵᱟᱹᱭ ᱵᱟᱹᱭ ᱛᱮ ᱱᱚᱣᱟ ᱯᱟᱹᱪᱷᱞᱟᱹ ᱥᱮᱱ ᱜᱮᱢ ᱦᱟᱢᱟᱞ ᱠᱟᱱᱟ᱾ ᱱᱩᱭ ᱦᱚᱸ ᱠᱚᱢᱤᱡ ᱫᱚ ᱵᱟᱝ, ᱱᱩᱭ ᱦᱚᱸ ᱠᱚᱢᱤᱡ ᱫᱚ ᱵᱟᱝ ᱠᱟᱱᱟ᱾ ᱴᱷᱤᱠ ᱜᱮᱭᱟ, ᱧᱮᱞᱮᱫ ᱵᱤᱱᱟᱹᱧ, ᱚᱱᱟ ᱜᱚᱲᱟ ᱨᱮ ᱪᱮᱫ ᱵᱤᱱ ᱥᱟᱢᱵᱟᱣᱮᱫᱟ? ᱰᱟᱝᱨᱤ ᱜᱩᱨᱤᱡ ᱥᱮᱭᱟ ᱢᱟᱹᱱᱢᱤ ᱜᱩᱨᱤᱡ?